ᱟᱢᱟᱜ ᱫᱚ ᱡᱟᱦᱮᱨ ᱡᱟᱱᱛᱷᱟᱲ ᱫᱚ ᱵᱟᱝ ᱵᱟᱧᱪᱟᱜᱼᱟ᱾ ᱥᱟᱨᱱᱟ ᱦᱩᱭ ᱞᱮᱱᱠᱷᱟᱱ ᱫᱚ ᱥᱟᱨᱱᱟ ᱢᱟᱭᱟ ᱵᱟᱧᱪᱟᱜᱼᱟᱭ᱾ ᱛᱟᱦᱞᱮ ᱥᱟᱨᱱᱟ ᱢᱟᱭᱟ ᱡᱩᱫᱤ ᱵᱟᱧᱪᱟᱜᱼᱟᱭ, ᱩᱱᱠᱩ ᱦᱮᱸ, ᱦᱳᱭᱛᱳ ᱱᱚᱜᱼᱚᱭ ᱡᱟᱦᱟᱸ ᱥᱟᱹᱨᱤ ᱫᱷᱚᱨᱚᱢ ᱢᱟᱱᱟᱣ ᱵᱟᱛᱟᱣᱟᱜ ᱡᱟᱦᱟᱸ ᱛᱤᱱᱟᱹᱜ ᱟᱵᱚᱣᱟᱜ ᱞᱮᱠ ᱫᱮᱠ ᱢᱮᱱᱟᱜᱼᱟ, ᱤᱧ ᱦᱚᱭᱛᱳ ᱩᱱᱟᱹᱜ ᱜᱟᱱ ᱵᱟᱹᱧ ᱵᱟᱲᱟᱭᱟ᱾ ᱦᱳᱭᱛᱳ ᱱᱩᱠᱩ ᱡᱟᱦᱟᱸ ᱥᱟᱨᱱᱟ ᱫᱷᱚᱨᱚᱢ ᱫᱚ ᱦᱳᱭᱛᱳ ᱡᱟᱦᱟᱸ ᱛᱤᱱᱟᱹᱜ ᱦᱳᱭᱛᱳᱧ ᱵᱟᱲᱟᱭᱟ ᱡᱮ ᱱᱩᱠᱩ ᱱᱚᱣᱟ ᱱᱚᱣᱟ ᱠᱚ ᱠᱟᱛᱷᱟ ᱠᱚ ᱢᱮᱱᱮᱫᱼᱟ, ᱠᱤᱱᱛᱩ ᱥᱟᱹᱨᱤ ᱫᱷᱚᱨᱚᱢ ᱡᱟᱦᱟᱸᱭ ᱠᱚ ᱢᱮᱱᱮᱫ ᱛᱟᱵᱚᱱᱟ, ᱱᱩᱠᱩ ᱪᱮᱫ ᱪᱮᱫ ᱠᱚ ᱢᱮᱱᱮᱫᱼᱟ, ᱚᱱᱟ ᱦᱚᱸᱛᱚ ᱤᱧᱟᱹᱜ ᱥᱴᱚᱠ ᱨᱮ ᱵᱟᱹᱱᱩᱜ ᱛᱮ ᱱᱚᱛᱮ ᱠᱷᱚᱡ ᱦᱳᱭᱛᱳ ᱩᱱᱤ ᱵᱟᱹᱧ ᱠᱩᱠᱞᱤ ᱫᱟᱲᱮᱭᱟᱭ ᱠᱟᱱᱟ, ᱱᱚᱣᱟ ᱢᱤᱫᱴᱮᱱ ᱠᱟᱨᱚᱱ ᱦᱩᱭ ᱫᱟᱲᱮᱭᱟᱜᱼᱟ᱾ ᱠᱟᱨᱚᱱ ᱠᱟᱱ ᱜᱮᱭᱟ᱾ ᱥᱟᱹᱨᱤ ᱟᱨ ᱥᱟᱨᱱᱟ, ᱥᱟᱱᱛᱟᱲ ᱡᱟᱦᱟᱸᱭ ᱠᱚ ᱥᱟᱱᱛᱟᱲ ᱵᱟᱝ ᱢᱮᱱᱟᱜ ᱠᱚᱣᱟ, ᱱᱩᱠᱩᱣᱟᱜ ᱫᱚ ᱢᱤᱫ ᱜᱮᱛᱟ ᱠᱚᱣᱟ᱾ ᱟᱢ ᱫᱚ ᱪᱮᱫᱟᱜ ᱪᱚᱢ ᱵᱷᱮᱜᱟᱨᱮ? ᱥᱟᱹᱨᱤ ᱟᱨ ᱥᱟᱨᱱᱟ, ᱥᱟᱱᱛᱟᱲ ᱡᱟᱦᱟᱸᱭ ᱠᱟᱱᱟ ᱠᱚ, ᱩᱱᱠᱩᱣᱟᱜ ᱫᱚ ᱢᱤᱫ ᱜᱮᱛᱟ ᱠᱚᱣᱟ᱾ ᱥᱟᱨᱱᱟ ᱡᱟᱦᱟᱸᱭ ᱢᱩᱸᱰᱟᱹ ᱩᱨᱟᱝ ᱞᱟᱲᱠᱟ ᱠᱷᱟᱲᱭᱟ ᱠᱚ ᱞᱟᱹᱭᱚᱜ ᱠᱟᱱ, ᱩᱱᱠᱩᱣᱟᱜ ᱛᱮᱫ ᱟᱞᱟᱫᱟ ᱛᱟᱠᱚᱣᱟ᱾ ᱟᱢ ᱡᱟᱦᱟᱸ ᱚᱱᱟ ᱢᱟ ᱜᱚᱢᱠᱮ ᱴᱷᱤᱠ ᱜᱮᱭᱟ, ᱟᱫᱚ ᱟᱵᱚᱨᱮᱱ ᱡᱟᱦᱟᱸᱭ ᱥᱟᱱᱛᱟᱲ ᱜᱮᱛᱚ ᱢᱟᱱᱰᱤ, ᱴᱩᱰᱩ, ᱟᱵᱚ ᱡᱟᱦᱟᱸ 12ᱴᱤ ᱯᱟᱹᱨᱤᱥ, 12ᱴᱤ ᱠᱩᱴ, ᱱᱩᱠᱩ ᱜᱮᱛᱚ ᱥᱟᱱᱛᱟᱲ, ᱩᱱᱠᱩ ᱥᱟᱱᱛᱟᱲ ᱜᱮ ᱟᱨᱚ ᱥᱟᱨᱱᱟ ᱠᱚ ᱢᱮᱱᱟ, ᱟᱫᱚ ᱪᱮᱫ ᱤᱧ ᱪᱤᱠᱟᱹ ᱫᱟᱲᱮᱭᱟᱜᱼᱟ? ᱩᱱᱠᱩ ᱜᱮ ᱱᱚᱜᱼᱚᱭ ᱡᱮᱢᱚᱱ ᱦᱟᱸᱜ ᱵᱷᱤᱰᱤᱭᱳᱧ ᱟᱯᱞᱳᱰ ᱛᱟᱵᱚᱱᱟ, ᱵᱷᱤᱰᱤᱭᱳᱧ ᱟᱯᱞᱳᱰ ᱛᱟᱵᱚᱱᱟ, ᱛᱤᱦᱤᱧ ᱜᱟᱯᱟ ᱦᱟᱸᱜ ᱦᱤᱡᱩᱜᱼᱟ, ᱮᱠᱮᱱ ᱥᱟᱱᱛᱟᱲ ᱠᱟᱱᱟ ᱠᱚ, ᱡᱚᱛᱚ ᱠᱚ ᱢᱮᱱᱫᱟ ᱟᱞᱮᱭᱟᱜ ᱫᱚ᱾ ᱟᱸᱡᱚᱢ ᱢᱮ, ᱚᱠᱚᱭ ᱠᱚ ᱠᱷᱨᱤᱥᱴᱟᱱᱚᱜ ᱠᱟᱱᱟ, ᱚᱠᱚᱭ ᱠᱚ ᱢᱩᱥᱞᱟᱹᱜ ᱠᱟᱱᱟ, ᱚᱠᱚᱭ ᱠᱚ ᱪᱤᱠᱟᱹᱜ ᱠᱟᱱᱟ, ᱟᱫᱚ ᱚᱱᱠᱟ ᱛᱚ ᱧᱮᱞ ᱞᱮᱠᱷᱟᱡ ᱵᱟᱝ ᱦᱩᱭᱩᱜᱼᱟ᱾ ᱥᱟᱱᱛᱟᱲᱟᱜ ᱫᱚ ᱦᱩᱭᱩᱜ ᱠᱟᱱᱟ ᱡᱚᱢᱥᱤᱢ ᱵᱤᱱᱛᱤ, ᱫᱷᱚᱨᱢᱚ ᱜᱨᱚᱱᱛᱷᱚ ᱟᱨ ᱥᱟᱹᱨᱤ ᱫᱷᱚᱨᱚᱢ ᱨᱮᱱ ᱦᱚᱲ᱾ ᱟᱫᱚ ᱚᱠᱚᱭᱴᱟᱜ ᱥᱟᱱᱛᱟᱲᱮ ᱥᱟᱨᱱᱟᱜ ᱠᱟᱱᱟ, ᱚᱠᱚᱭᱴᱟᱜ ᱥᱟᱱᱛᱟᱲᱮ ᱢᱩᱥᱞᱟᱹᱜ ᱠᱟᱱᱟ, ᱚᱠᱚᱭᱴᱟᱜ ᱠᱷᱨᱤᱥᱴᱟᱱᱚᱜ ᱠᱟᱱᱟ, ᱩᱱᱠᱩᱣᱟᱜ ᱧᱮᱞ ᱞᱮᱠᱷᱟᱡ ᱛᱚ ᱵᱟᱝ ᱦᱩᱭᱩᱜᱼᱟ᱾ ᱢᱮᱱᱫᱚ ᱩᱱᱤ ᱥᱟᱱᱛᱟᱲ, ᱱᱚᱣᱟ ᱛᱚ ᱵᱟᱝ, ᱱᱚᱣᱟ ᱫᱚᱧ ᱧᱮᱞ ᱴᱷᱤᱠ ᱫᱟᱲᱮᱭᱟᱜᱼᱟ ᱛᱚ᱾ ᱱᱚᱣᱟ ᱫᱚᱧ ᱧᱮᱞ ᱴᱷᱤᱠ ᱫᱟᱲᱮᱭᱟᱜᱼᱟ ᱡᱮ ᱥᱟᱱᱛᱟᱲ ᱨᱮᱱ ᱵᱚᱸᱜᱟ ᱵᱩᱨᱩ ᱚᱠᱚᱭ ᱠᱟᱱᱟ ᱠᱚ, ᱢᱟᱨᱟᱝ ᱵᱩᱨᱩ, ᱡᱟᱦᱮᱨ ᱮᱨᱟ, ᱱᱩᱠᱩ ᱠᱚ, ᱛᱟᱦᱞᱮ ᱩᱱᱤ ᱦᱚᱸ ᱥᱮ ᱚᱱᱟ ᱜᱮᱭ ᱯᱩᱡᱟᱹᱣᱟᱭ ᱠᱟᱱᱟ᱾ ᱢᱮᱱᱠᱷᱟᱱ ᱠᱷᱨᱤᱥᱴᱟᱱ ᱠᱚᱨᱮ ᱫᱚ ᱧᱮᱞ ᱴᱷᱤᱠ ᱠᱚᱣᱟ, ᱱᱩᱠᱩ ᱱᱩᱠᱩ ᱠᱟᱱᱟ ᱠᱚ, ᱩᱱᱤ ᱫᱚ ᱦᱟᱸᱜ ᱵᱟᱝ, ᱱᱩᱠᱩ ᱜᱮ ᱱᱤᱛᱚᱜ ᱡᱟᱦᱟᱸᱭ ᱥᱟᱹᱨᱤ ᱫᱷᱚᱨᱚᱢ ᱵᱚᱸᱜᱟ ᱵᱩᱨᱩ ᱵᱚᱱ ᱢᱮᱱᱮᱫᱼᱟ, ᱱᱩᱠᱩ ᱜᱮ ᱥᱟᱨᱱᱟ ᱫᱷᱚᱨᱚᱢ ᱨᱮ ᱡᱟᱦᱟᱸᱭ ᱥᱟᱱᱛᱟᱲ ᱠᱚ ᱢᱮᱱᱟ, ᱩᱱᱠᱩ ᱚᱱᱟ ᱵᱚᱸᱜᱟ ᱜᱮ, ᱟᱫᱚ ᱚᱠᱟᱴᱤᱧ ᱵᱷᱮᱜᱟᱨ ᱠᱚᱣᱟ? ᱦᱳᱭ, ᱦᱟᱯᱮ, ᱤᱧ ᱞᱟᱹᱭ ᱫᱟᱹᱧ, ᱚᱡᱤᱛ ᱵᱟᱹᱵᱩ, ᱠᱟᱹᱴᱤᱡ ᱤᱧ ᱞᱟᱹᱭᱟ? ᱚᱡᱤᱛ ᱵᱟᱹᱵᱩ? ᱦᱮᱸ, ᱢᱟ ᱞᱟᱹᱭ ᱢᱮ᱾ ᱟᱪᱪᱷᱟ, ᱠᱟᱹᱴᱤᱡ ᱤᱧ ᱞᱟᱹᱭᱫᱟ, ᱟᱨ ᱱᱩᱭ ᱨᱟᱢᱞᱟᱞ ᱵᱟᱹᱵᱩ ᱠᱟᱹᱴᱤᱡ ᱤᱧ ᱞᱟᱹᱭᱫᱟ᱾ ᱠᱟᱛᱷᱟ ᱦᱩᱭᱩᱜ ᱠᱟᱱᱟ, ᱟᱢ ᱫᱚ ᱠᱤᱪᱷᱩ ᱯᱩᱛᱷᱤ ᱦᱚᱸ ᱯᱟᱲᱦᱟᱣ ᱢᱮ, ᱥᱩᱫᱷᱩ ᱢᱤᱰᱤᱭᱟ ᱞᱮᱠᱷᱟᱱ ᱫᱚ ᱵᱟᱭ ᱜᱟᱱᱚᱜᱼᱟ, ᱛᱚ ᱯᱩᱛᱷᱤ ᱯᱟᱲᱦᱟᱣ ᱦᱩᱭᱩᱜᱼᱟ ᱠᱚᱢ ᱵᱮᱥᱤ᱾ ᱚᱱᱟ ᱫᱚ ᱦᱩᱭᱩᱜ ᱠᱟᱱᱟ, 1854 ᱥᱟᱞ ᱨᱮ ᱡᱟᱱᱟᱢ ᱠᱟᱱᱟᱭ ᱢᱟᱹᱡᱷᱤ ᱨᱟᱢᱫᱟᱥ ᱴᱩᱰᱩ ᱨᱮᱥᱠᱟ᱾ ᱱᱚᱣᱟ ᱡᱮ ᱢᱟᱹᱡᱷᱤ ᱛᱟᱞᱢᱟ ᱫᱚ ᱥᱟᱱᱛᱟᱲᱟᱜ ᱠᱟᱱᱟ᱾ ᱢᱟᱹᱡᱷᱤ ᱛᱟᱦᱮᱸ ᱠᱟᱱᱟ ᱩᱱ ᱡᱚᱠᱷᱚᱡ ᱨᱮ᱾ ᱡᱟᱦᱟᱸ ᱡᱚᱠᱷᱚᱡ ᱨᱮ ᱢᱟᱹᱡᱷᱤ ᱛᱟᱦᱮᱸ ᱠᱟᱱᱟ, ᱩᱱ ᱫᱚ ᱨᱟᱡᱽ ᱠᱚ ᱛᱟᱦᱮᱸ ᱠᱟᱱᱟ᱾ ᱩᱱᱤ ᱠᱟᱹᱲᱤᱭᱟᱹᱠᱟᱴᱟ ᱨᱮᱱ ᱦᱚᱲ ᱠᱟᱱᱟᱭ᱾ ᱚᱱᱟ ᱫᱷᱚᱞᱵᱷᱩᱢ ᱨᱮᱱ ᱡᱟᱦᱟᱸᱭ ᱨᱟᱡᱟᱭ ᱛᱟᱦᱮᱸ ᱠᱟᱱ ᱫᱚ, ᱩᱱᱤ ᱨᱟᱡᱟ ᱴᱷᱮᱱ ᱱᱚᱜᱼᱚ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱠᱟᱛᱮ ᱩᱱᱤ ᱯᱨᱚᱰᱤᱭᱩᱥ ᱞᱮᱫᱟᱭ, ᱩᱱᱤ ᱥᱚᱱᱢᱟᱱ ᱞᱮᱫᱮᱭᱟ ᱠᱚ ᱚᱸᱰᱮ, ᱤᱭᱟᱹ ᱠᱚ ᱮᱢ ᱠᱟᱣᱫᱮᱭᱟ᱾ ᱛᱚ 1854 ᱥᱟᱞᱮ ᱡᱟᱱᱟᱢ ᱠᱟᱛᱮ ᱛᱳᱢᱟᱨ ᱜᱮ ᱱᱩᱭ ᱱᱚᱣᱟᱭ ᱚᱞ ᱠᱟᱫᱟ, ᱦᱮᱸ᱾ ᱢᱟᱹᱡᱷᱤ ᱨᱟᱢᱫᱟᱥ ᱴᱩᱰᱩᱭ ᱚᱞ ᱠᱟᱫᱟ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ᱾ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱯᱚᱨᱤᱥᱠᱟᱨ ᱚᱞ ᱠᱟᱫᱟᱭ, ᱡᱷᱟᱲᱠᱷᱚᱸᱰ ᱫᱤᱥᱚᱢ ᱦᱚᱲ ᱠᱟᱱᱟᱭ᱾ ᱯᱚᱨᱤᱥᱠᱟᱨ ᱚᱞ ᱢᱮᱱᱟᱜᱼᱟ, 255 ᱯᱟᱛᱟ ᱨᱮ ᱟᱢ ᱯᱟᱲᱦᱟᱣ ᱠᱟᱛᱮᱢ ᱧᱮᱞᱟ ᱡᱮ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱠᱟᱱᱟ ᱢᱮᱱᱛᱮ ᱚᱞ ᱢᱮᱱᱟᱜᱼᱟ ᱯᱚᱨᱤᱥᱠᱟᱨ ᱮᱠᱫᱚᱢ, ᱴᱷᱤᱠ ᱟᱪᱷᱮ? 255 ᱯᱟᱛᱟ ᱨᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱷᱩᱞᱟᱹᱣᱟ, ᱚᱞ ᱢᱮᱱᱟᱜᱼᱟ᱾ ᱚᱱᱟ ᱛᱟᱭᱚᱢ ᱠᱤᱱᱛᱩ ᱥᱟᱹᱫᱷᱩ ᱨᱟᱢᱪᱟᱸᱫᱽ ᱢᱩᱨᱢᱩ ᱛᱤᱱᱟᱹᱜ ᱜᱟᱱ ᱯᱩᱛᱷᱤ ᱚᱞ ᱠᱟᱫ ᱫᱚᱭ, ᱤᱥ ᱨᱚᱲ, ᱧᱮᱞ ᱠᱟᱹᱫᱟᱹᱧ ᱱᱚᱣᱟ ᱠᱚ, ᱤᱥ ᱨᱚᱲ, ᱛᱟᱨᱯᱚᱨᱮ ᱦᱩᱭᱩᱜ ᱠᱟᱱᱟ ᱞᱤᱴᱟᱹ ᱜᱚᱰᱮᱛ, ᱱᱚᱝᱠᱟᱱᱟᱜ ᱡᱮ ᱟᱛᱷᱟᱢ ᱟᱛᱷᱟᱢ ᱯᱩᱛᱷᱤ ᱩᱱᱤ ᱡᱮ ᱚᱞ ᱟᱠᱟᱫ ᱫᱚᱭ, ᱱᱚᱣᱟ ᱫᱚ ᱡᱷᱚᱛᱚ ᱡᱚᱢᱥᱤᱢ ᱵᱤᱱᱛᱤ ᱨᱮᱱᱟᱜ ᱠᱟᱛᱷᱟᱭ ᱚᱞ ᱟᱠᱟᱫᱟ᱾ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱫᱚ ᱱᱩᱭ ᱧᱩᱛᱩᱢ ᱫᱚ ᱵᱟᱭ ᱧᱩᱛᱩᱢ ᱠᱟᱫᱟ ᱡᱚᱢᱥᱤᱢ ᱵᱤᱱᱛᱤ, ᱠᱤᱱᱛᱩ ᱡᱚᱢᱥᱤᱢ ᱵᱤᱱᱛᱤ ᱨᱮᱱᱟᱜ ᱴᱳᱴᱟᱞ ᱠᱟᱛᱷᱟ ᱜᱮ ᱚᱱᱟᱨᱮ ᱜᱟᱜ ᱜᱟᱵᱟᱱ ᱢᱮᱱᱟᱜᱼᱟ᱾ ᱛᱟᱭᱚᱢ ᱫᱟᱨᱟᱢ ᱨᱮ 1967 ᱥᱟᱞ ᱨᱮ ᱠᱚᱝᱜᱨᱮᱥ ᱯᱤᱨᱤᱭᱚᱰ ᱨᱮ ᱱᱟᱭᱠᱮ ᱢᱚᱝᱜᱚᱞ ᱪᱚᱱᱫᱨᱚ ᱛᱩᱝᱠᱩᱨ ᱞᱩᱢᱟᱹᱝ ᱡᱟᱦᱟᱸᱭ ᱠᱚ ᱢᱮᱛᱟᱭ ᱠᱟᱱ ᱫᱚ, ᱱᱟᱭᱠᱮ ᱢᱚᱝᱜᱚᱞ ᱪᱚᱱᱫᱨᱚ ᱛᱩᱝᱠᱩᱨ ᱞᱩᱢᱟᱹᱝ ᱪᱮᱫᱟᱜ ᱠᱚ ᱢᱮᱛᱟᱭ ᱠᱟᱱᱟ? ᱵᱚᱞᱮ ᱱᱩᱭ ᱫᱚ ᱠᱳᱞᱠᱟᱛᱟ ᱵᱚᱰᱤᱜᱟᱨᱰ ᱨᱮ ᱯᱷᱟᱥᱴ ᱱᱩᱭ ᱢᱟᱜ ᱢᱚᱬᱮ ᱴᱟᱺᱰᱤ ᱵᱮᱱᱟᱣ ᱞᱮᱫᱟ ᱵᱟᱦᱟ ᱱᱚᱰᱮ᱾ ᱮᱵᱚᱝ ᱱᱚᱰᱮ ᱚᱞ ᱞᱮᱫᱟᱭ, ᱱᱚᱰᱮ ᱱᱚᱣᱟ ᱯᱟᱲᱦᱟᱜ, ᱱᱚᱣᱟ ᱱᱟᱭᱠᱮ ᱠᱟᱛᱮ ᱜᱮ ᱩᱱᱤ ᱚᱞ ᱠᱟᱫᱟᱭ᱾ ᱩᱱ ᱥᱚᱢᱚᱭ ᱫᱚ ᱮᱢᱮᱞᱮ ᱦᱩᱭ ᱞᱮᱱᱟ, 67 ᱥᱟᱞᱮ ᱮᱢᱮᱞᱮ ᱦᱩᱭ ᱠᱟᱱᱟ᱾ 67 ᱥᱟᱞᱮ ᱮᱢᱮᱞᱮ ᱦᱩᱭ ᱠᱟᱛᱮ ᱜᱮ ᱱᱩᱭ ᱚᱸᱰᱮ ᱠᱳᱞᱠᱟᱛᱟ ᱵᱚᱰᱤᱜᱟᱨᱰ ᱨᱮ ᱢᱟᱜ ᱢᱚᱬᱮ ᱱᱟᱭᱠᱮ ᱦᱩᱭ ᱞᱮᱱᱟᱭ᱾ ᱩᱱᱤ ᱚᱞ ᱠᱟᱫᱟᱭ ᱡᱚᱢᱥᱤᱢ ᱵᱤᱱᱛᱤ, ᱴᱷᱤᱠ ᱟᱪᱷᱮ? ᱡᱷᱚᱛᱚ ᱠᱟᱛᱷᱟ ᱜᱮ ᱠᱤᱱᱛᱩ ᱡᱚᱢᱥᱤᱢ ᱵᱤᱱᱛᱤ ᱨᱮᱱᱟᱜ ᱟᱫᱚᱞ ᱠᱟᱱᱟ᱾ ᱢᱟᱹᱡᱷᱤ ᱨᱟᱢᱫᱟᱥ ᱴᱩᱰᱩ ᱨᱮᱥᱠᱟ ᱡᱟᱦᱟᱸᱭ ᱚᱞ ᱠᱟᱫ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ, ᱚᱱᱟ ᱠᱤᱱᱛᱩ ᱡᱚᱢᱥᱤᱢ ᱵᱤᱱᱛᱤ ᱨᱮᱱᱟᱜ ᱠᱟᱱᱟ᱾ ᱛᱟᱨᱯᱚᱨᱮ ᱥᱟᱹᱫᱷᱩ ᱨᱟᱢᱪᱟᱸᱫᱽ ᱢᱩᱨᱢᱩ ᱤᱥ ᱨᱚᱲ ᱚᱞ ᱠᱟᱫᱟᱭ, ᱡᱚᱢᱥᱤᱢ ᱵᱤᱱᱛᱤ ᱨᱮᱱᱟᱜ ᱟᱫᱚᱞ ᱠᱟᱱᱟ᱾ ᱟᱵᱟᱨ ᱞᱤᱴᱟᱹ ᱜᱚᱰᱮᱛ ᱚᱞ ᱠᱟᱫ ᱫᱚᱭ, ᱞᱤᱴᱟᱹ ᱜᱚᱰᱮᱛ ᱚᱠᱟ ᱞᱮᱠᱟᱛᱮ ᱦᱚᱲ ᱢᱟᱹᱱᱢᱤ, ᱢᱟᱱᱮ ᱱᱩᱠᱩ ᱢᱚᱬᱮ ᱠᱚᱲᱟ ᱛᱩᱨᱩᱭ ᱠᱩᱲᱤ ᱚᱠᱟ ᱞᱮᱠᱟᱛᱮ ᱟᱥᱮᱱ ᱠᱟᱫ ᱠᱚᱣᱟ ᱱᱩᱠᱩᱣᱟᱜ, ᱚᱱᱟ ᱠᱟᱛᱷᱟᱭ ᱚᱞ ᱠᱟᱫᱟ᱾ ᱠᱤᱱᱛᱩ ᱡᱚᱢᱥᱤᱢ ᱵᱤᱱᱛᱤ ᱨᱮᱱᱟᱜ ᱠᱟᱛᱷᱟ ᱜᱮ ᱚᱞ ᱠᱟᱫᱟᱭ᱾ ᱛᱟᱭᱚᱢ ᱫᱟᱨᱟᱢ ᱨᱮ ᱩᱱᱤ ᱨᱮᱱ ᱢᱩᱞ ᱪᱮᱞᱟᱭ ᱛᱟᱦᱮᱸ ᱠᱟᱱᱟ ᱱᱩᱭ ᱱᱟᱭᱠᱮ ᱢᱚᱝᱜᱚᱞ ᱪᱚᱱᱫᱨᱚ ᱥᱚᱨᱮᱱ, ᱛᱩᱲᱠᱩ ᱞᱩᱢᱟᱹᱝ᱾ ᱩᱱᱤ ᱛᱩᱲᱠᱩ ᱞᱩᱢᱟᱹᱝ ᱜᱮ ᱡᱚᱢᱥᱤᱢ ᱵᱤᱱᱛᱤ ᱚᱞ ᱠᱮᱫᱟᱭ᱾ ᱚᱱᱟ ᱛᱟᱦᱚᱞᱮ ᱚᱞ ᱠᱮᱫᱟᱭ ᱡᱷᱟᱲᱜᱨᱟᱢ ᱨᱮ ᱟᱨ ᱢᱤᱫ ᱦᱚᱲ ᱚᱞ ᱠᱟᱫᱟ, ᱩᱱᱤ ᱥᱤᱱᱤᱞᱟᱞ ᱴᱩᱰᱩ, ᱩᱱᱤ ᱢᱤᱫᱴᱟᱝ ᱚᱞ ᱠᱟᱫᱟ᱾ ᱛᱳᱢᱟᱨ ᱥᱤᱨᱚᱱ ᱢᱩᱨᱢᱩᱭ ᱚᱞ ᱠᱟᱫᱟ ᱢᱤᱫᱴᱟᱝ᱾ ᱟᱪᱪᱷᱟ, ᱢᱟᱨᱮ ᱫᱤᱥᱚᱢ ᱨᱮ ᱚᱞ ᱠᱟᱫᱟ ᱱᱩᱭ ᱦᱩᱭᱩᱜ ᱠᱟᱱᱟ ᱪᱩᱱᱰᱤᱪᱚᱨᱚᱱ ᱥᱤᱯᱟᱹᱦᱤ, ᱱᱩᱭ ᱡᱚᱢᱥᱤᱢ ᱵᱤᱱᱛᱤ ᱨᱮᱱᱟᱜ ᱟᱫᱚᱞ ᱚᱞ ᱠᱟᱫᱟ᱾ ᱚᱱᱟ ᱪᱩᱱᱰᱤᱪᱚᱨᱚᱱ ᱥᱤᱯᱟᱹᱦᱤᱭᱟᱜ ᱚᱱᱟ ᱟᱫᱚᱞ ᱨᱮᱱᱟᱜ ᱠᱟᱛᱷᱟ ᱜᱮ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮ ᱩᱱᱤ ᱚᱞ ᱠᱟᱫᱟᱭ᱾ ᱚᱱᱟ ᱡᱚᱢᱥᱤᱢ ᱵᱤᱱᱛᱤ ᱨᱮᱱᱟᱜ ᱠᱟᱛᱷᱟ ᱚᱞ ᱠᱟᱫᱟᱭ᱾ ᱴᱷᱤᱠ ᱟᱪᱷᱮ? ᱛᱟᱭᱚᱢ ᱫᱟᱨᱟᱢ ᱨᱮ ᱟᱨᱦᱚᱸ ᱚᱞ ᱠᱟᱫᱟ ᱥᱚᱢᱟᱭ ᱠᱤᱥᱠᱩ᱾ ᱡᱚᱛᱚ ᱢᱚᱰᱤᱯᱷᱟᱭ ᱠᱟᱱᱟ ᱱᱚᱣᱟ ᱠᱚ᱾ ᱡᱚᱛᱚ ᱠᱤᱱᱛᱩ ᱟᱫᱚᱞ ᱫᱚ ᱡᱚᱢᱥᱤᱢ ᱵᱤᱱᱛᱤ ᱨᱮᱱᱟᱜ ᱠᱟᱱᱟ᱾ ᱡᱚᱛᱚ ᱟᱫᱚᱞ ᱛᱮᱫ ᱫᱚ ᱯᱩᱨᱟᱹ ᱡᱚᱢᱥᱤᱢ ᱵᱤᱱᱛᱤ ᱨᱮᱱᱟᱜ ᱠᱟᱱᱟ᱾ ᱡᱟᱦᱟᱸ ᱨᱮ ᱢᱟᱨᱟᱝ ᱵᱩᱨᱩ ᱟᱨ ᱡᱟᱦᱮᱨ ᱮᱨᱟ, ᱢᱚᱬᱮ ᱠᱚ ᱛᱩᱨᱩᱭ ᱠᱚ ᱥᱮ ᱫᱷᱚᱨᱚᱢ ᱜᱚᱸᱥᱟᱭ, ᱱᱩᱠᱩᱣᱟᱜ ᱡᱟᱦᱟᱸ ᱛᱮᱛᱮᱫ ᱠᱟᱛᱷᱟ ᱢᱮᱱᱟᱜ ᱫᱚ, ᱱᱚᱣᱟ ᱫᱚ ᱥᱟᱱᱛᱟᱲ ᱠᱚᱣᱟᱜ ᱠᱟᱱᱟ᱾ ᱱᱚᱣᱟ ᱜᱮ ᱡᱚᱢᱥᱤᱢ ᱵᱤᱱᱛᱤ ᱨᱮᱭᱟᱜ ᱢᱩᱞ ᱠᱟᱛᱷᱟ ᱠᱟᱱᱟ᱾ ᱥᱨᱤᱥᱴᱤ ᱯᱨᱚᱛᱷᱚᱢ ᱨᱮᱱᱟᱜ ᱡᱟᱦᱟᱸ ᱠᱟᱛᱷᱟ ᱚᱞ ᱢᱮᱱᱟᱜ ᱫᱚ, ᱱᱚᱣᱟ ᱜᱮ ᱡᱚᱢᱥᱤᱢ ᱵᱤᱱᱛᱤ ᱨᱮᱱᱟᱜ ᱠᱟᱱᱟ, ᱥᱟᱱᱛᱟᱲ ᱞᱮᱠᱟᱛᱮ ᱡᱟᱦᱟᱸ᱾ ᱛᱟᱨᱯᱚᱨᱮ ᱛᱟᱭᱚᱢ ᱫᱟᱨᱟᱢ ᱚᱞ ᱠᱮᱫᱟ ᱪᱷᱤᱛᱟᱹ᱾ ᱪᱷᱤᱛᱟᱹ ᱦᱚᱸ ᱩᱱᱤ ᱜᱮ ᱚᱞ ᱠᱟᱫᱟᱭ᱾ ᱴᱷᱤᱠ ᱟᱪᱷᱮ? ᱪᱷᱤᱛᱟᱹ ᱦᱩᱭᱩᱜ ᱠᱟᱱᱟ ᱪᱮᱫ? ᱪᱷᱤᱛᱟᱹ ᱦᱩᱭᱩᱜ ᱠᱟᱱᱟ ᱟᱵᱚᱣᱟᱜ ᱵᱚᱸᱜᱟ ᱥᱮᱨᱮᱧ ᱨᱮᱱᱟᱜ ᱢᱩᱞ ᱠᱟᱛᱷᱟ ᱚᱱᱟ ᱨᱮ ᱫᱟᱜ ᱛᱟᱵᱚᱱ ᱢᱮᱱᱟᱜᱼᱟ᱾ ᱴᱷᱤᱠ ᱟᱪᱷᱮ? ᱛᱟᱦᱞᱮ ᱱᱚᱣᱟ ᱠᱚ ᱛᱤᱱᱟᱹᱜ ᱡᱟᱦᱟᱸ ᱚᱞ ᱢᱮᱱᱟᱜ ᱫᱚ, ᱡᱟᱦᱟᱸ ᱨᱮᱜᱮ ᱢᱟᱨᱟᱝ ᱵᱩᱨᱩ ᱡᱟᱦᱮᱨ ᱟᱭᱳᱣᱟᱜ ᱠᱟᱛᱷᱟ ᱚᱞ ᱠᱟᱱ ᱫᱚ, ᱱᱚᱣᱟ ᱟᱫᱚᱞ ᱜᱮ ᱠᱤᱱᱛᱩ ᱟᱵᱟᱨ ᱦᱤᱛᱟᱹᱞ ᱨᱮ ᱚᱞ ᱢᱮᱱᱟᱜᱼᱟ᱾ ᱦᱤᱛᱟᱹᱞ ᱨᱮᱫᱚ ᱠᱤᱱᱛᱩ ᱥᱟᱨᱱᱟ ᱢᱟᱭᱟᱜ ᱠᱟᱛᱷᱟ ᱚᱞ ᱵᱟᱹᱱᱩᱜᱼᱟ᱾ ᱯᱟᱲᱦᱟᱣ ᱠᱟᱫᱟᱢ ᱥᱮ ᱵᱟᱝ ᱵᱟᱹᱧ ᱵᱟᱲᱟᱭᱟ᱾ ᱱᱚᱰᱮ ᱫᱷᱚᱨᱢᱚ ᱟᱨ, ᱦᱮᱸ, ᱱᱚᱰᱮ ᱫᱷᱚᱨᱢᱚ ᱟᱨ ᱱᱩᱠᱤᱱ ᱢᱤᱫ ᱠᱚᱲᱟ ᱢᱤᱫ ᱠᱩᱲᱤᱭᱟᱜ ᱠᱟᱛᱷᱟ ᱜᱮ᱾ ᱢᱤᱫ ᱠᱚᱲᱟ ᱢᱤᱫ ᱠᱩᱲᱤ ᱫᱚ ᱚᱠᱚᱭ ᱠᱟᱱᱟ ᱠᱤᱱ? ᱱᱩᱠᱤᱱ ᱜᱮ ᱯᱤᱞᱪᱩ ᱦᱟᱲᱟᱢ ᱯᱤᱞᱪᱩ ᱵᱩᱲᱦᱤ, ᱱᱩᱠᱤᱱ ᱜᱮ᱾ ᱛᱟᱦᱞᱮ ᱱᱚᱣᱟ ᱦᱚᱸ ᱡᱚᱢᱥᱤᱢ ᱵᱤᱱᱛᱤ ᱨᱮᱱᱟᱜ ᱟᱫᱚᱞ ᱠᱟᱱᱟ᱾ ᱮᱭᱵᱟᱨ ᱥᱟᱨᱱᱟ ᱠᱟᱛᱷᱟ ᱨᱤᱧ ᱦᱤᱡᱩᱜ ᱠᱟᱱᱟ᱾ ᱥᱟᱨᱱᱟ ᱠᱟᱛᱷᱟ ᱫᱚ ᱟᱞᱟᱫᱟ ᱜᱮᱭᱟ᱾ ᱥᱟᱨᱱᱟ ᱫᱚ ᱢᱤᱫᱴᱟᱝ ᱵᱚᱸᱜᱟ ᱧᱩᱛᱩᱢ ᱠᱟᱱᱟ᱾ ᱚᱠᱚᱭ ᱵᱚᱸᱜᱟ ᱠᱟᱱᱟ ᱱᱩᱭ ᱫᱚ? ᱟᱵᱚᱨᱮᱱ ᱡᱮᱢᱚᱱ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ ᱥᱮ? ᱢᱩᱰᱟᱹ ᱠᱚ ᱵᱟ ᱠᱩᱲᱩᱠ ᱠᱚ ᱵᱟ ᱩᱨᱟᱹᱝ ᱠᱚ, ᱱᱩᱠᱩ ᱨᱮᱱ ᱩᱱᱠᱩᱣᱟᱜ ᱦᱚᱸ ᱩᱱᱤ ᱢᱮᱱᱟᱭ ᱛᱟᱠᱚᱣᱟ ᱥᱟᱨᱱᱟ ᱢᱟᱭᱟ, ᱫᱷᱚᱨᱢᱮᱥ, ᱠᱚᱲᱟ ᱟᱵᱚᱣᱟᱜ ᱱᱚᱝᱠᱟ ᱩᱱᱠᱩ, ᱚᱱᱠᱟ ᱢᱮᱱᱟᱜ ᱠᱚ ᱛᱟᱠᱚᱣᱟ ᱩᱱᱠᱩ ᱵᱚᱸᱜᱟ᱾ ᱟᱫᱚ ᱩᱱᱤ ᱡᱟᱦᱟᱸᱭ ᱵᱚᱸᱜᱟ ᱠᱟᱱ ᱛᱟᱠᱚᱣᱟ, ᱚᱱᱟ ᱵᱚᱸᱜᱟ ᱧᱩᱛᱩᱢ ᱛᱮ ᱩᱱᱠᱩ ᱫᱚ ᱫᱷᱚᱨᱚᱢ ᱠᱚ ᱞᱟᱹᱭᱫᱟ᱾ ᱢᱮᱱᱠᱷᱟᱱ ᱚᱱᱟ ᱡᱟᱦᱟᱸ ᱥᱟᱨᱱᱟ ᱠᱚ ᱞᱟᱹᱭ ᱫᱚ, ᱧᱮᱞᱟᱢ ᱥᱟᱨᱱᱟ ᱢᱟᱭᱟ ᱡᱟᱦᱟᱸ ᱛᱮᱛᱮᱫ ᱠᱟᱛᱷᱟ, ᱵᱷᱮᱱᱛᱟ ᱠᱟᱛᱷᱟ, ᱵᱤᱱᱛᱤ ᱠᱟᱛᱷᱟ, ᱱᱩᱠᱩᱣᱟᱜ ᱫᱚ ᱚᱱᱟ ᱥᱟᱨᱱᱟ ᱵᱷᱟᱡᱚᱱ ᱨᱮ ᱢᱮᱱᱟᱜᱼᱟ᱾ ᱱᱚᱣᱟ ᱵᱟᱰᱟᱭ ᱠᱟᱜ ᱢᱮ, ᱥᱟᱨᱱᱟ ᱵᱷᱟᱡᱚᱱ ᱨᱮ ᱢᱮᱱᱟᱜᱼᱟ, not Jomsim ᱵᱤᱱᱛᱤ ᱨᱮ᱾ ᱡᱚᱢᱥᱤᱢ ᱵᱤᱱᱛᱤ ᱨᱮᱫᱚ ᱵᱟᱹᱱᱩᱜᱼᱟ, ᱥᱟᱨᱱᱟ ᱵᱷᱟᱡᱚᱱ ᱨᱮ ᱢᱮᱱᱟᱜᱼᱟ᱾ ᱩᱱᱠᱩᱣᱟᱜ ᱥᱟᱨᱱᱟ ᱵᱷᱟᱡᱚᱱ ᱮᱢ ᱟᱸᱡᱚᱢ ᱛᱟᱠᱚᱣᱟ, ᱧᱮᱞᱟᱢ ᱥᱮᱨᱮᱧ ᱥᱟᱶᱛᱮ ᱩᱱᱠᱩᱣᱟᱜ ᱠᱟᱛᱷᱟ ᱢᱮᱱᱟᱜᱼᱟ, ᱩᱱᱤ ᱵᱚᱸᱜᱟ ᱠᱟᱛᱷᱟ ᱢᱮᱱᱟᱜᱼᱟ᱾ ᱟᱫᱚ ᱥᱟᱨᱱᱟ ᱫᱚ ᱚᱠᱚᱭ ᱠᱟᱱᱟ? ᱥᱟᱨᱱᱟ ᱫᱚ ᱩᱱᱠᱩ ᱵᱚᱸᱜᱟ ᱠᱟᱱᱟ, ᱢᱤᱫᱴᱟᱝ ᱵᱚᱸᱜᱟ ᱠᱩᱲᱤ ᱠᱟᱱᱟ, ᱵᱚᱸᱜᱟ ᱠᱩᱲᱤ ᱞᱮᱠᱟᱱᱟᱜ᱾ ᱱᱩᱭᱟᱜ ᱧᱩᱛᱩᱢ ᱛᱮ ᱩᱱᱠᱩ ᱥᱟᱨᱱᱟ ᱫᱷᱚᱨᱚᱢ ᱠᱚ ᱞᱟᱹᱭᱫᱟ᱾ ᱟᱫᱚ ᱚᱱᱟ ᱟᱸᱡᱚᱢ ᱠᱟᱛᱮ 1972 ᱥᱟᱞᱨᱮ ᱡᱟᱦᱟᱸᱭ ᱱᱩᱭ ᱪᱮᱫ ᱛᱟᱭ ᱧᱩᱛᱩᱢ, ᱩᱱᱠᱩ ᱢᱩᱱᱰᱟᱹ ᱠᱚ, ᱩᱱᱤ ᱪᱮᱫ ᱛᱟᱭ ᱧᱩᱛᱩᱢ, ᱩᱱᱤ ᱪᱮᱫ, ᱪᱤᱞᱤ ᱢᱩᱱᱰᱟᱹ ᱢᱟᱥᱮ ᱞᱟᱹᱭ ᱯᱮ? ᱡᱚᱭᱯᱟᱞ ᱥᱤᱝ ᱢᱩᱱᱰᱟᱹ᱾ ᱡᱚᱭᱯᱟᱞ ᱥᱤᱝ ᱢᱩᱱᱰᱟ᱾ ᱡᱚᱭᱯᱟᱞ ᱥᱤᱝ ᱢᱩᱱᱰᱟᱹ ᱡᱚᱠᱷᱚᱱ ᱡᱷᱟᱲᱠᱷᱚᱸᱰ ᱫᱤᱥᱚᱢ ᱵᱮᱱᱟᱣ ᱨᱮᱱᱟᱜ ᱯᱨᱚᱠᱨᱤᱭᱟᱠᱚᱨᱚᱱ ᱚᱞ ᱟᱹᱫᱤᱵᱟᱹᱥᱤ ᱥᱮ ᱛᱳᱢᱟᱨ ᱟᱹᱫᱤᱵᱟᱹᱥᱤ ᱢᱚᱦᱟᱥᱚᱵᱷᱟᱭ ᱫᱤᱥᱚᱢ ᱨᱮ ᱯᱨᱚᱛᱤᱥᱴᱷᱟᱭᱮᱫ ᱛᱟᱦᱮᱸᱫ, ᱩᱱ ᱡᱚᱠᱷᱚᱱ ᱚᱱᱟ ᱦᱮᱡ ᱠᱟᱛᱮ ᱟᱹᱫᱤᱵᱟᱹᱥᱤ ᱢᱚᱦᱟᱥᱚᱵᱷᱟ ᱡᱟᱦᱟᱸ ᱵᱮᱛᱠᱩᱸᱫᱽᱨᱤ ᱰᱟᱹᱦᱤ ᱨᱮᱱᱟᱜ, ᱚᱸᱰᱮ ᱦᱚᱸ ᱯᱚᱱᱰᱤᱛ ᱦᱟᱲᱟᱢ ᱦᱮᱡ ᱞᱮᱱᱟ, ᱟᱵᱟᱨ ᱥᱤᱵᱩ ᱥᱚᱨᱮᱱ ᱦᱮᱡ ᱞᱮᱱᱟᱭ᱾ ᱠᱤᱱᱛᱩ ᱚᱸᱰᱮ ᱫᱚ ᱯᱚᱱᱰᱤᱛ ᱦᱟᱲᱟᱢ ᱚᱠᱟ ᱴᱷᱮᱱ ᱦᱚᱸ ᱵᱟᱭ ᱞᱟᱹᱭ ᱠᱟᱫᱟ ᱡᱮ ᱟᱵᱚᱣᱟᱜ ᱫᱷᱚᱨᱚᱢ ᱫᱚ ᱥᱟᱨᱱᱟ ᱠᱟᱱᱟ ᱢᱮᱱᱛᱮ᱾ ᱮᱵᱚᱝ ᱦᱤᱛᱟᱹᱞ ᱯᱚᱛᱚᱵ ᱨᱮᱦᱚᱸ ᱚᱠᱟ ᱨᱮᱦᱚᱸ ᱵᱟᱭ ᱚᱞ ᱠᱟᱫᱟ ᱡᱮ ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱵᱟᱭ ᱚᱞ ᱠᱟᱫᱟ᱾ ᱟᱢ ᱦᱤᱛᱟᱹᱞᱮᱢ ᱯᱟᱲᱦᱟᱣ ᱠᱟᱫᱟ ᱞᱟᱹᱭ ᱫᱟᱢ, ᱠᱤᱱᱛᱩ ᱦᱤᱛᱟᱹᱞ ᱨᱮᱦᱚᱸ ᱚᱠᱟ ᱨᱮᱦᱚᱸ ᱵᱟᱭ ᱚᱞ ᱠᱟᱫᱟ᱾ ᱛᱟᱦᱞᱮ ᱪᱮᱫᱟᱜ ᱵᱟᱭ ᱚᱞ ᱞᱮᱫᱟ? ᱛᱟᱭᱚᱢ ᱫᱟᱨᱟᱢ ᱨᱮ ᱱᱚᱣᱟ ᱦᱤᱛᱟᱹᱞ ᱯᱩᱛᱷᱤ ᱜᱮ ᱧᱮᱞ ᱢᱚᱰᱤᱯᱷᱟᱭ ᱠᱟᱫᱟ ᱠᱚ, ᱧᱮᱞᱟᱢ ᱥᱟᱨᱱᱟ ᱫᱷᱚᱨᱚᱢ ᱯᱩᱛᱷᱤ ᱢᱮᱱᱛᱮ ᱠᱚ ᱚᱞ ᱠᱟᱫᱟ, ᱢᱚᱰᱤᱯᱷᱟᱭ ᱠᱟᱫᱟ ᱠᱚ᱾ ᱚᱱᱟ ᱞᱟᱦᱟ ᱨᱮᱱᱟᱜ ᱯᱩᱛᱷᱤ ᱧᱮᱞᱮ, ᱡᱚᱠᱷᱚᱱ ᱟᱭᱟᱜ ᱚᱱᱟ ᱠᱟᱴ ᱨᱮᱱᱟᱜ ᱡᱟᱦᱟᱸ ᱤᱭᱟᱹ ᱵᱮᱱᱟᱣ ᱠᱟᱛᱮ ᱵᱮᱱᱟᱣ ᱤᱭᱟᱹ ᱞᱮᱫ ᱫᱚᱭ, ᱪᱷᱟᱯᱟ ᱞᱮᱫ ᱫᱚᱭ, ᱚᱱᱟᱨᱮ ᱠᱤᱱᱛᱩ ᱚᱱᱟ ᱯᱩᱛᱷᱤ ᱨᱮᱫᱚ ᱠᱤᱱᱛᱩ ᱥᱟᱨᱱᱟ ᱫᱷᱚᱨᱚᱢ ᱠᱟᱛᱷᱟ ᱚᱞ ᱵᱟᱹᱱᱩᱜ ᱟᱠᱟᱫᱟ᱾ ᱛᱟᱦᱞᱮ ᱱᱚᱰᱮ ᱠᱷᱚᱱᱟᱜ ᱟᱢ ᱵᱩᱡᱷᱟᱹᱣ ᱦᱩᱭᱩᱜ ᱛᱟᱢᱟ, ᱟᱹᱫᱤᱵᱟᱹᱥᱤ ᱢᱚᱦᱟᱥᱚᱵᱷᱟ ᱠᱚ ᱥᱟᱯᱲᱟᱣ ᱞᱮᱫ ᱠᱷᱟᱹᱛᱤᱨ ᱛᱮᱜᱮ ᱚᱱᱟ ᱥᱟᱨᱱᱟ ᱫᱷᱚᱨᱚᱢ ᱫᱚ ᱡᱚᱭᱯᱟᱞ ᱥᱤᱝ ᱢᱩᱱᱰᱟ ᱱᱚᱰᱮ ᱟᱹᱜᱩ ᱞᱮᱫᱟᱭ᱾ ᱢᱩᱱᱰᱟ ᱥᱟᱨᱱᱟ ᱠᱟᱛᱷᱟ ᱟᱨ ᱚᱠᱟᱨᱮᱢ ᱧᱟᱢᱟ? ᱟᱢ ᱡᱚᱠᱷᱚᱱ ᱵᱤᱨᱥᱟᱭ ᱛᱮᱢ ᱯᱟᱲᱦᱟᱣᱟ, ᱢᱟᱱᱮ ᱟᱵᱚ ᱱᱚᱛᱮᱱ ᱠᱚ ᱦᱚᱲ ᱠᱚ ᱚᱞ ᱠᱟᱫ ᱫᱚ, ᱨᱚᱵᱤᱞᱟᱞ ᱴᱩᱰᱩ ᱡᱮᱢᱚᱱ ᱵᱤᱨᱥᱟ ᱢᱩᱱᱰᱟ ᱵᱤᱨ ᱵᱤᱨᱥᱟᱭ ᱚᱞ ᱠᱟᱫᱟ, ᱱᱚᱣᱟ ᱨᱮ ᱠᱤᱱᱛᱩ ᱥᱟᱨᱱᱟ ᱫᱚ ᱵᱟᱢ ᱧᱟᱢᱟ᱾ ᱟᱢ ᱧᱟᱢᱟᱢ ᱥᱟᱨᱱᱟ ᱠᱟᱛᱷᱟ ᱩᱱᱠᱩᱣᱟᱜ ᱡᱟᱦᱟᱸ ᱠᱚ ᱚᱞ ᱟᱠᱟᱫ ᱫᱚ, ᱟᱠᱚ ᱵᱤᱨᱥᱟᱭ ᱡᱟᱦᱟᱸᱭ ᱠᱚ ᱚᱞ ᱟᱠᱟᱫ ᱫᱚ, ᱵᱤᱨᱥᱟᱭ ᱚᱞ ᱟᱠᱟᱫ ᱫᱚ, ᱚᱱᱟ ᱨᱮᱢ ᱧᱟᱢᱟ ᱥᱟᱨᱱᱟ ᱠᱟᱛᱷᱟ᱾ ᱛᱟᱦᱞᱮ ᱱᱚᱜᱼᱚ ᱱᱚᱰᱮ ᱟᱹᱫᱤᱵᱟᱹᱥᱤ ᱠᱚ ᱢᱤᱫ ᱠᱚ ᱞᱟᱹᱜᱤᱫ ᱛᱮᱦᱮᱧ ᱡᱟᱦᱟᱸ ᱞᱟᱹᱲᱦᱟᱹᱭ ᱪᱟᱞᱟᱜ ᱠᱟᱱ ᱫᱚ ᱟᱹᱫᱤᱵᱟᱹᱥᱤ ᱧᱩᱛᱩᱢ ᱛᱮ ᱞᱟᱹᱲᱦᱟᱹᱭ ᱪᱟᱞᱟᱜ ᱠᱟᱱᱟ ᱛᱚ᱾ ᱢᱮᱱᱠᱷᱟᱱ ᱡᱷᱟᱲᱠᱷᱚᱸᱰ ᱦᱚᱲ ᱦᱚᱸᱠᱚ ᱞᱟᱹᱭᱫᱟ ᱥᱟᱨᱱᱟ, ᱩᱱᱠᱩ ᱦᱚᱸᱠᱚ ᱞᱟᱹᱭᱫᱟ, ᱠᱤᱱᱛᱩ ᱥᱟᱨᱱᱟ ᱠᱟᱛᱷᱟ ᱨᱮᱱᱟᱜ ᱛᱮᱛᱮᱫ ᱜᱮ ᱵᱟᱠᱚ ᱟᱹᱜᱩ ᱫᱟᱲᱮᱭᱟᱜ ᱠᱟᱱᱟ᱾ ᱠᱷᱟᱹᱞᱤ ᱥᱟᱱᱛᱟᱲᱟᱜ ᱥᱟᱨ ᱠᱟᱛᱷᱟ ᱠᱚ ᱞᱟᱹᱭᱫᱟ ᱟᱨ ᱫᱷᱚᱨᱚᱢ ᱫᱚ ᱥᱟᱨᱱᱟ ᱠᱚ ᱞᱟᱹᱭᱫᱟ᱾ ᱞᱟᱹᱭ ᱫᱟᱠᱚ ᱥᱟᱨᱱᱟ, ᱥᱟᱱᱛᱟᱲᱟᱜ ᱥᱮᱪᱮᱫ ᱠᱟᱛᱷᱟ, ᱥᱟᱱᱛᱟᱲᱟᱜ ᱥᱤᱨᱡᱚᱱ ᱨᱮᱱᱟᱜ ᱠᱟᱛᱷᱟ, ᱢᱟᱨᱟᱝ ᱵᱩᱨᱩᱣᱟᱜ ᱠᱟᱛᱷᱟ, ᱩᱱᱠᱩ ᱠᱚ ᱨᱚᱲ ᱮᱫᱟ᱾ ᱢᱮᱱᱠᱷᱟᱱ ᱫᱷᱚᱨᱚᱢ ᱡᱚᱠᱷᱚᱡ ᱜᱮ ᱥᱟᱨᱱᱟ ᱠᱚ ᱞᱟᱹᱭᱫᱟ᱾ ᱛᱟᱦᱞᱮ ᱱᱚᱣᱟ ᱫᱚ ᱵᱟᱝ ᱢᱤᱞᱟᱹᱜ ᱠᱟᱱᱟ᱾ ᱟᱢ ᱥᱚᱢᱟᱭ ᱠᱤᱥᱠᱩᱣᱟᱜ ᱱᱚᱣᱟ ᱤᱭᱟᱹᱢ ᱟᱸᱡᱚᱢᱟ, ᱵᱤᱱᱛᱤ ᱠᱚᱢ ᱟᱸᱡᱚᱢᱟ, ᱮᱵᱚᱝ ᱩᱱᱤᱭᱟᱜ ᱯᱩᱛᱷᱤ ᱠᱚᱢ ᱯᱟᱲᱦᱟᱣ ᱛᱟᱭᱟ᱾ ᱵᱟᱝ, ᱛᱟᱨᱯᱚᱨᱮ ᱥᱚᱢᱟᱭ ᱠᱤᱥᱠᱩ ᱜᱚᱢᱠᱮᱭᱟᱜ, ᱛᱚᱵᱮ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ, ᱢᱟᱱᱮ, ᱥᱚᱢᱟᱭ ᱠᱤᱥᱠᱩ ᱜᱚᱢᱠᱮᱭᱟᱜ ᱵᱤᱱᱛᱤ ᱛᱟᱞᱟᱛᱤᱧ ᱟᱸᱡᱚᱢ ᱠᱮᱜᱼᱟ ᱥᱮᱧ ᱵᱩᱡᱽ ᱠᱮᱜᱼᱟ, ᱡᱟᱦᱟᱸ ᱛᱤᱱᱟᱹᱜ ᱵᱚᱸᱜᱟ ᱵᱩᱨᱩ ᱠᱚᱣᱟᱜ ᱠᱟᱛᱷᱟ ᱠᱚ, ᱟᱵᱚᱣᱟᱜ ᱞᱮᱠ ᱵᱷᱮᱠ ᱨᱮᱱᱟᱜ ᱠᱟᱛᱷᱟ ᱠᱚ, ᱟᱵᱚᱣᱟᱜ ᱥᱟᱱᱟᱢ ᱞᱮᱠᱟᱱᱟᱜ ᱢᱤᱫᱴᱮᱱ, ᱡᱟᱦᱟᱸ ᱞᱮᱠᱟ ᱢᱤᱫᱴᱮᱱ, ᱢᱟᱱᱮ, ᱤᱭᱟᱹ ᱟᱹᱭᱩᱨᱚᱜᱼᱟ, ᱜᱩᱭᱩᱨᱚᱜᱼᱟ, ᱚᱱᱠᱟ ᱢᱤᱫᱴᱮᱱ ᱛᱚᱲᱮ ᱥᱩᱛᱟᱹᱢ ᱞᱮᱠᱟ ᱡᱟᱦᱟᱸ ᱛᱚᱞ ᱤᱫᱤᱭᱮ ᱠᱟᱱᱟ, ᱢᱤᱫᱴᱮᱱ ᱯᱚᱨᱡᱟᱭ ᱨᱮ ᱦᱤᱡᱩᱜ ᱠᱟᱱᱟ᱾ ᱢᱮᱱᱠᱷᱟᱱ ᱥᱟᱨᱱᱟ ᱫᱚ ᱦᱟᱸᱜ ᱥᱟᱹᱨᱤᱜᱮ ᱱᱚᱝᱠᱟᱱ ᱜᱩᱨᱩ ᱠᱚᱦᱚᱸ ᱥᱟᱞᱟᱜ ᱟᱹᱣᱨᱤᱧ ᱧᱟᱯᱟᱢᱟ ᱡᱮ ᱯᱩᱨᱟᱹ ᱮᱠᱫᱚᱢ ᱞᱟᱛᱟᱨ ᱠᱷᱚᱡ ᱮᱠᱫᱚᱢ ᱱᱚᱣᱟ ᱥᱟᱨᱱᱟ ᱚᱠᱟ ᱞᱮᱠᱟᱨᱮ ᱦᱮᱡ ᱮᱱᱟ, ᱛᱤᱱᱟᱹᱜ ᱢᱟᱱᱮ ᱱᱤᱛᱚᱜ ᱥᱤᱪᱩᱭᱮᱥᱚᱱ ᱨᱮ ᱚᱠᱟ ᱡᱟᱭᱜᱟ ᱨᱮ ᱦᱮᱡ ᱟᱠᱟᱱᱟ, ᱱᱚᱝᱠᱟ ᱫᱚ ᱦᱟᱸᱜ ᱟᱹᱣᱨᱤ ᱠᱚ ᱞᱟᱹᱭ ᱨᱟᱠᱟᱵᱟ ᱟᱨ ᱟᱹᱣᱨᱤᱧ ᱧᱟᱢ ᱠᱚᱣᱟ᱾ ᱡᱮᱢᱚᱱ ᱥᱟᱹᱨᱤ ᱫᱷᱚᱨᱚᱢ ᱨᱮᱱᱟᱜ ᱡᱟᱦᱟᱸ ᱞᱮᱠᱟ ᱵᱤᱱᱛᱤ ᱛᱟᱞᱟᱛᱮ ᱡᱚᱢᱥᱤᱢ ᱵᱤᱱᱛᱤ ᱦᱩᱭᱩᱜ ᱠᱤ ᱡᱟᱦᱟᱱᱟᱜ ᱜᱮ ᱟᱵᱚ ᱠᱟᱨᱟᱢ ᱵᱤᱱᱛᱤ ᱨᱮᱱᱟᱜ ᱠᱟᱛᱷᱟ ᱠᱚᱦᱚᱸ ᱟᱹᱰᱤ ᱩᱛᱟᱹᱨ ᱠᱟᱛᱷᱟ ᱠᱚ ᱢᱤᱫᱴᱮᱱ ᱞᱮᱠ ᱵᱷᱮᱠ ᱥᱟᱞᱟᱜ ᱢᱤᱞᱟᱹᱣ ᱦᱤᱡᱩᱜᱼᱟ, ᱠᱤᱱᱛᱩ ᱥᱟᱨᱱᱟ ᱞᱮᱠ ᱨᱮᱫᱚ ᱚᱱᱠᱟᱱᱟᱜ ᱠᱟᱛᱷᱟ ᱫᱚ ᱦᱟᱸᱜ ᱱᱤᱛ ᱫᱷᱟᱹᱵᱤᱡ ᱛᱮ ᱟᱹᱣᱨᱤᱧ ᱨᱚᱯᱚᱲᱟ ᱚᱱᱠᱟᱱ ᱜᱚᱢᱠᱮ ᱠᱚ ᱥᱟᱞᱟᱜ ᱡᱮ ᱱᱚᱝᱠᱟ ᱵᱷᱟᱵᱮ ᱤᱧ ᱠᱚ ᱞᱟᱹᱭ ᱥᱚᱡᱷᱮ ᱟᱹᱫᱤᱧᱟ ᱢᱮᱱᱛᱮ᱾ ᱟᱫᱚ ᱡᱟᱭᱦᱳᱠ, ᱱᱤᱝᱠᱟᱱ ᱦᱚᱲ ᱢᱟ ᱛᱩᱱᱠᱷᱤ ᱛᱚᱞᱟᱥ ᱛᱟᱞᱟ ᱛᱮᱜᱮ ᱢᱤᱱᱟᱹᱧᱟ᱾ ᱱᱚᱣᱟ ᱠᱚ ᱠᱟᱛᱷᱟ, ᱡᱟᱦᱟᱸ ᱠᱚ ᱵᱳᱭ ᱠᱚᱢ ᱞᱟᱹᱭ ᱠᱮᱜᱼᱟ, ᱩᱱᱟᱹᱜ ᱜᱟᱱ ᱦᱟᱸᱜ ᱤᱧ ᱵᱟᱹᱧ ᱜᱟᱭᱤᱰ ᱟᱠᱟᱫᱼᱟ, ᱠᱤᱝᱵᱟ ᱤᱧ ᱴᱷᱮᱱ ᱦᱚᱭᱛᱳ ᱵᱟᱹᱧ ᱧᱟᱢ ᱟᱠᱟᱫ ᱥᱚᱝᱜᱨᱚᱦᱚ ᱨᱮ, ᱱᱚᱣᱟ ᱠᱚ ᱱᱤᱦᱟᱹᱛᱤ ᱯᱟᱲᱦᱟᱣ ᱞᱟᱜᱟᱣ ᱤᱧᱟᱹ, ᱯᱟᱲᱦᱟᱣ ᱩᱪᱤᱛ ᱠᱟᱱ ᱛᱤᱧᱟᱹ᱾ ᱦᱮᱸ, ᱟᱢ ᱥᱟᱨᱚᱫᱟ ᱯᱨᱚᱥᱟᱫᱽ ᱠᱤᱥᱠᱩᱢ ᱯᱟᱲᱦᱟᱣᱮᱭᱟ, ᱥᱟᱨᱚᱫᱟ ᱯᱨᱚᱥᱟᱫᱽ ᱠᱤᱥᱠᱩᱢ ᱯᱟᱲᱦᱟᱣᱮᱭᱟ, ᱱᱩᱠᱩ ᱫᱚ ᱢᱚᱱᱤ ᱨᱤᱥᱤ ᱠᱟᱱᱟ ᱠᱚ, ᱞᱟᱹᱴᱩ ᱞᱟᱹᱴᱩ ᱯᱚᱱᱰᱤᱛ᱾ ᱱᱚᱣᱟ ᱫᱚ ᱨᱟᱢᱞᱟᱞ ᱵᱟᱹᱵᱩ, ᱱᱚᱣᱟ ᱫᱚ ᱢᱤᱫᱴᱟᱝ ᱟᱯᱮ ᱚᱱᱟ ᱪᱷᱟᱛᱱᱟ ᱥᱮᱫ ᱨᱮᱜᱮ ᱢᱤᱫᱴᱟᱝ ᱠᱩᱲᱤ ᱜᱤᱫᱽᱨᱟᱹᱢ ᱠᱩᱞᱤ ᱞᱮᱫᱮᱭᱟ, ᱟᱫᱚ ᱩᱱᱤ ᱱᱚᱣᱟ ᱠᱟᱛᱷᱟᱭ ᱞᱟᱹᱭᱟᱫ ᱢᱮ ᱛᱟᱦᱮᱸᱫ, ᱢᱮᱱᱫᱟ ᱤᱧ ᱯᱤ.ᱳ. ᱵᱳᱰᱤᱝ ᱥᱟᱦᱮᱵᱟᱜ ᱢᱚᱬᱮ ᱜᱚᱴᱟᱝ ᱵᱷᱚᱞᱤᱭᱟᱢ ᱰᱤᱠᱥᱱᱟᱨᱤᱧ ᱯᱟᱲᱦᱟᱣ ᱠᱟᱫᱟ, ᱚᱱᱟᱨᱮ ᱥᱟᱨᱱᱟ ᱵᱟᱹᱱᱩᱜᱼᱟ᱾ ᱟᱫᱚ ᱩᱱᱨᱮ ᱟᱢᱮᱢ ᱠᱩᱞᱤ ᱞᱮᱫᱮᱭᱟ, ᱟᱢ ᱛᱤᱱᱟᱹᱜ ᱮᱢ ᱯᱟᱲᱦᱟᱣ ᱠᱟᱫᱟ? ᱫᱤᱥᱟᱹᱭ ᱫᱟᱢ? ᱦᱳᱭ, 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 ᱦᱳᱭ᱾ ᱦᱮᱸ, ᱟᱫᱚ ᱚᱱᱟ ᱛᱮᱜᱮᱧ ᱢᱮᱱᱫᱟ, ᱟᱢ ᱟᱫᱚ ᱩᱱᱤ ᱫᱚ ᱡᱟᱦᱟᱸ ᱞᱮᱠᱟ ᱤᱧ ᱞᱟᱹᱭ ᱞᱮᱜᱮ, ᱩᱱᱤ ᱟᱡ ᱵᱟᱵᱟ, ᱩᱱᱤ ᱫᱚ ᱦᱩᱭᱩᱜ ᱠᱟᱱᱟ ᱚᱥᱥᱤᱱᱤ ᱠᱩᱢᱟᱨ ᱦᱟᱸᱥᱫᱟ᱾ ᱩᱱᱤ ᱜᱮ ᱦᱟᱸᱜ ᱱᱚᱣᱟ ᱟᱞᱮ ᱵᱮᱞᱴ ᱨᱮᱫᱚ ᱡᱟᱦᱟᱸ ᱟᱥᱮᱠᱟ ᱨᱮᱱᱟᱜ ᱪᱟᱸᱜᱟᱭ ᱵᱮᱨᱮᱫ ᱞᱮᱫᱟ, ᱟᱫᱚ ᱚᱸᱰᱮ ᱜᱮ ᱩᱱᱤ ᱫᱚ ᱤᱧ ᱵᱟᱵᱟ ᱞᱮᱠᱟ ᱜᱤᱧ ᱢᱟᱱᱟᱣᱮᱭᱟ᱾ ᱢᱟᱱᱮ ᱤᱧ ᱱᱚᱛᱮ ᱟᱭᱥᱮᱠ ᱦᱚᱸᱧ ᱯᱟᱲᱦᱟᱜ ᱠᱟᱱᱟ, ᱟᱭᱥᱮᱠ ᱚᱞᱨᱮᱰᱤ ᱢᱮᱴᱨᱤᱠ ᱤᱧ ᱠᱚᱢᱯᱞᱤᱴ ᱟᱠᱟᱫᱼᱟ, ᱛᱟᱨᱯᱚᱨᱮ ᱤᱧ ᱟᱥᱮᱠᱟᱧ ᱠᱚᱨᱟᱣᱮᱫᱼᱟ, ᱯᱟᱲᱦᱟᱜ ᱠᱟᱱ ᱛᱟᱦᱮᱸ ᱠᱟᱹᱱᱟᱹᱧ᱾ ᱟᱫᱚ ᱩᱱᱤ ᱟᱛᱮᱫ ᱜᱮ ᱤᱧ ᱱᱚᱣᱟ ᱤᱛᱩᱱ ᱟᱥᱲᱟ ᱨᱮᱱᱟᱜ ᱯᱨᱚᱪᱟᱨ ᱯᱨᱚᱥᱟᱨ, ᱚᱞ ᱪᱤᱠᱤ ᱨᱮᱱᱟᱜ ᱯᱨᱚᱪᱟᱨ ᱯᱨᱚᱥᱟᱨ ᱱᱚᱣᱟ ᱮᱞᱟᱠᱟ ᱨᱮ ᱜᱚᱴᱟᱧ ᱨᱟᱣᱩᱱᱰ ᱟᱠᱟᱫᱼᱟ᱾ ᱟᱨ ᱩᱱᱤ ᱠᱩᱲᱤ ᱜᱤᱫᱽᱨᱟᱹ ᱫᱚ ᱤᱧ ᱨᱮᱱ ᱱᱤᱡᱮ ᱵᱚᱭᱦᱟ ᱞᱮᱠᱟᱞᱮ ᱛᱟᱦᱮᱸ ᱠᱟᱱᱟ᱾ ᱟᱹᱞᱤᱧ ᱟᱡ ᱜᱚᱜᱚ ᱚᱥᱤᱱᱤ ᱫᱚ ᱵᱟᱭ ᱪᱟᱞᱟᱣ ᱫᱟᱲᱮᱭᱟᱫᱟ, ᱟᱡ ᱜᱚᱜᱚ ᱟᱨ ᱟᱡ ᱟᱞᱮ ᱚᱱᱟ ᱤᱭᱟᱹ ᱠᱷᱚᱱᱟᱜ, ᱤᱛᱩᱱ ᱟᱥᱲᱟ ᱠᱷᱚᱱ ᱞᱩᱜᱩᱵᱩᱨᱩ ᱞᱮ ᱪᱟᱞᱟᱣ ᱞᱮᱱᱟ᱾ ᱛᱚ ᱟᱞᱮ ᱫᱚ ᱡᱟᱭᱦᱳᱠ, ᱱᱚᱜᱼᱚᱭ ᱡᱮ ᱟᱞᱮ ᱞᱮ ᱥᱮᱬᱟ ᱤᱫᱤᱭᱮᱫᱼᱟ, ᱩᱱᱤ ᱦᱚᱸ ᱦᱟᱲᱟᱢ ᱦᱟᱯᱲᱟᱢ ᱞᱮᱠᱟᱛᱮ ᱡᱟᱦᱟᱸ ᱠᱚ ᱟᱡ ᱠᱚ ᱥᱮᱬᱟ ᱟᱹᱜᱩ ᱟᱠᱟᱫᱮᱭᱟ, ᱯᱟᱲᱦᱟᱣ ᱟᱠᱟᱫ ᱟᱭ ᱱᱤᱛᱚᱜ ᱤᱭᱩᱱᱤᱵᱷᱟᱨᱥᱤᱴᱤ ᱨᱮ, ᱡᱟᱦᱟᱸ ᱢᱟᱱᱮ ᱪᱮᱫ ᱠᱚ ᱢᱮᱛᱟᱜᱼᱟ, ᱥᱟᱱᱛᱤᱱᱤᱠᱮᱛᱚᱱ, ᱚᱱᱟ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮ ᱩᱱᱤ ᱮᱢ.ᱮ ᱠᱚᱨᱟᱣᱮᱫᱼᱟ᱾ ᱟᱫᱚ ᱟᱞᱮ ᱫᱚ ᱢᱤᱫᱴᱮᱱ ᱵᱚᱭᱦᱟ ᱞᱮᱠᱟᱜᱮ ᱢᱚᱱᱮ ᱫᱟᱲᱮᱭᱟᱜᱼᱟ, ᱠᱤᱱᱛᱩ ᱟᱞᱮ ᱱᱚᱜᱼᱚᱭ ᱡᱮ ᱤᱧ ᱢᱤᱫ ᱨᱚᱠᱚᱢ ᱛᱤᱧ ᱥᱮᱬᱟ ᱤᱫᱤ ᱠᱮᱫᱟ, ᱩᱱᱤ ᱢᱤᱫ ᱨᱚᱠᱚᱢ ᱛᱮ ᱥᱮᱬᱟ ᱤᱫᱤ ᱠᱮᱫᱟ, ᱤᱧ ᱜᱮ ᱟᱨ ᱩᱱᱤ ᱴᱷᱮᱱ ᱠᱩᱠᱞᱤ ᱫᱚᱦᱚ ᱫᱚᱧ ᱵᱟᱫᱽᱫᱷᱚᱜ ᱠᱟᱱᱟ, ᱟᱨ ᱩᱱᱤ ᱦᱚᱸ ᱤᱧ ᱢᱮᱱᱛᱮ ᱵᱟᱫᱽᱫᱷᱚᱜ ᱠᱟᱱᱟ᱾ ᱟᱫᱚ ᱚᱱᱟ ᱫᱚ ᱟᱞᱮᱭᱟᱜ ᱵᱷᱩᱞ ᱫᱚ ᱵᱟᱝ ᱠᱟᱱᱟ, ᱱᱟᱜᱟᱢ ᱚᱞ ᱛᱚᱞ ᱟᱠᱟᱱᱟ ᱠᱚ, ᱱᱚᱣᱟ ᱥᱟᱵ ᱥᱟᱢᱴᱟᱣ ᱨᱮᱱᱟᱜ ᱫᱟᱭᱤᱛᱛᱚ ᱠᱟᱱᱟ᱾ ᱢᱟᱱᱮ ᱥᱮᱫᱟᱭ ᱠᱷᱚᱱ ᱡᱩᱫᱤ ᱚᱱᱠᱟ ᱵᱷᱟᱵᱮ ᱛᱟᱦᱮᱸ ᱠᱚᱜᱼᱟ, ᱟᱞᱮ ᱱᱤᱛᱚᱜ ᱱᱚᱝᱠᱟ ᱵᱟᱞᱮ ᱨᱟᱯᱟᱪᱟᱜ ᱠᱚᱣᱟ᱾ ᱩᱱᱤ ᱫᱚ ᱤᱧ ᱨᱮᱱ ᱢᱤᱫ ᱢᱤᱥᱨᱟ ᱞᱮᱠᱟ ᱦᱚᱸᱧ ᱢᱚᱱᱮᱭᱮᱭᱟ᱾ ᱱᱚᱣᱟ ᱫᱚ ᱱᱤᱦᱟᱹᱛᱤ ᱧᱮᱞ ᱟᱠᱟᱫ ᱜᱮᱭᱟ ᱵᱚᱱ᱾ ᱴᱷᱤᱠ ᱟᱪᱷᱮ, ᱟᱫᱚ ᱚᱱᱟ ᱵᱷᱤᱰᱤᱭᱳ ᱪᱮᱫ ᱞᱮᱠᱟ ᱦᱩᱭ ᱠᱟᱱᱟ, ᱧᱮᱞ ᱠᱟᱫᱟ, ᱤᱧᱤᱧ ᱧᱮᱞ ᱠᱟᱫᱟ, ᱢᱟᱱᱮ ᱚᱱᱟ ᱠᱟᱴᱚᱠ ᱠᱟᱴᱚᱠ ᱠᱟᱛᱮ ᱚᱱᱟ ᱢᱟᱱᱮ ᱚᱸᱰᱮ ᱫᱚ ᱜᱮᱫ ᱠᱟᱛᱮ ᱟᱨᱚ ᱚᱸᱰᱮ ᱰᱚᱵᱚᱞ ᱰᱚᱵᱚᱞ ᱤᱭᱟᱹ ᱠᱟᱱᱟ᱾ ᱦᱮᱸ, ᱢᱟᱱᱮ ᱪᱮᱫ ᱢᱤᱫᱴᱟᱝ ᱠᱟᱛᱷᱟ ᱫᱚ ᱤᱧ ᱫᱚ ᱵᱟᱹᱧ ᱫᱤᱥᱟᱹᱭᱮᱫᱟ, ᱢᱟᱱᱮ ᱤᱭᱟᱹ ᱪᱮᱫ, ᱢᱟᱱᱮ ᱡᱟᱦᱟᱸ ᱫᱚ ᱟᱢ ᱵᱟᱢ ᱥᱟᱯᱳᱨᱴ ᱮᱫᱟ, ᱚᱱᱟ ᱫᱚ ᱰᱚᱵᱚᱞ ᱰᱚᱵᱚᱞ ᱨᱤᱯᱤᱴ ᱠᱟᱫᱟᱢ, ᱚᱱᱟ ᱫᱚ ᱚᱱᱠᱟ ᱠᱟᱛᱮᱢ ᱵᱟᱝ, ᱰᱚᱵᱚᱞ ᱰᱚᱵᱚᱞ ᱫᱚ ᱱᱚᱝᱠᱟ ᱠᱚ ᱨᱤᱯᱤᱴᱟ, ᱢᱟᱱᱮ ᱟᱞᱮ, ᱤᱧ ᱞᱟᱹᱭ ᱞᱮᱜᱮ ᱢᱤᱰᱤᱭᱟ ᱞᱮᱠᱟᱛᱮ, ᱢᱟᱱᱮ ᱡᱟᱦᱟᱸᱴᱟᱜ ᱠᱟᱛᱷᱟ ᱚᱱᱠᱟᱱᱟᱜ ᱠᱟᱛᱷᱟ ᱦᱩᱭᱱᱟ ᱡᱟᱦᱟᱸ ᱦᱚᱭᱛᱳ ᱦᱚᱲᱟᱜ ᱵᱚᱦᱚᱜ ᱨᱮ ᱫᱤᱢᱟᱜᱽ ᱨᱮ ᱪᱟᱴᱠᱟᱭ ᱠᱟᱡᱟ᱾ ᱦᱚᱭᱛᱳ ᱱᱤᱛᱚᱜ ᱡᱩᱫᱤ ᱟᱵᱚᱨᱮᱱ ᱥᱚᱢᱟᱭ ᱠᱤᱥᱠᱩ ᱦᱚᱴᱟᱛ ᱡᱩᱫᱤ ᱥᱟᱨᱱᱟ ᱫᱷᱚᱨᱚᱢᱮ ᱢᱮᱱ ᱠᱮᱫᱟ, ᱟᱫᱚ ᱚᱱᱟ ᱦᱚᱲ ᱢᱮᱱᱟ, ᱥᱚᱢᱟᱭ ᱜᱚᱢᱠᱮ ᱥᱟᱨᱱᱟ ᱫᱷᱚᱨᱚᱢᱮ ᱢᱮᱱ ᱠᱮᱫᱟ, ᱟᱫᱚ ᱚᱱᱟ ᱦᱟᱭᱞᱟᱭᱤᱴ ᱞᱟᱹᱜᱤᱫ ᱯᱩᱭᱞᱩ ᱞᱮ ᱞᱟᱜᱟᱣ ᱠᱮᱫ ᱜᱮ, ᱟᱨ ᱚᱱᱟ ᱠᱤ ᱵᱟᱫ ᱟᱞᱮ ᱦᱚᱭᱛᱳ ᱤᱱᱴᱨᱳᱰᱟᱠᱥᱚᱱ ᱞᱮᱠᱟᱛᱮ ᱪᱮᱱᱮᱞ ᱨᱮᱱᱟᱜ ᱛᱟᱨᱯᱚᱨᱮ ᱯᱩᱨᱟᱹᱴᱟ ᱵᱤᱥᱚᱭ ᱵᱚᱥᱛᱩ ᱞᱮ ᱩᱫᱩᱜᱟ᱾ ᱟᱫᱚ ᱱᱚᱝᱠᱟ ᱵᱟᱵᱟ, ᱟᱫᱚ ᱦᱮᱸ, ᱟᱢ ᱫᱚ ᱵᱟᱹᱧ ᱨᱤᱯᱤᱴ ᱟᱠᱟᱫ ᱨᱤᱯᱤᱴ ᱫᱚ, ᱟᱫᱚ ᱚᱱᱟ ᱦᱚᱭᱛᱳ ᱟᱢ ᱦᱮᱰᱞᱟᱭᱤᱱ ᱛᱮᱢ ᱧᱮᱞ ᱟᱠᱟᱫᱟ᱾ ᱵᱟᱵᱟ, ᱯᱩᱨᱟᱹᱴᱟᱜ ᱛᱮᱫ ᱡᱩᱫᱤ ᱩᱱᱤᱭᱟᱜ ᱠᱚᱵᱷᱟᱨ ᱠᱮᱭᱟ, ᱩᱱᱤᱭᱟᱜ ᱯᱩᱨᱟᱹᱴᱟ ᱢᱤᱫᱴᱟᱝ ᱟᱭᱳ ᱦᱚᱲ ᱢᱮᱱᱟᱭᱟ ᱟᱨ ᱢᱤᱫᱴᱟᱝ ᱩᱱᱤ ᱢᱟᱹᱭ ᱜᱤᱫᱽᱨᱟᱹᱭ ᱛᱟᱦᱮᱸ ᱠᱟᱱᱟ᱾ ᱟᱨ ᱩᱱᱠᱤᱱᱟᱜ ᱡᱩᱫᱤ ᱯᱩᱨᱟᱹᱴᱟᱜ ᱜᱮᱢ ᱠᱚᱵᱷᱟᱨ ᱠᱮᱭᱟ, ᱮᱸᱰᱮᱠᱷᱟᱱ ᱫᱚ ᱵᱷᱟᱜᱮ ᱜᱮ ᱛᱟᱦᱮᱸ ᱠᱟᱱᱟ᱾ ᱠᱤᱱᱛᱩ ᱟᱢ ᱫᱚ ᱚᱱᱟ ᱵᱟᱝ, ᱩᱱᱤ ᱫᱚ ᱦᱟᱸᱜ, ᱚᱱᱟ ᱫᱚ ᱯᱩᱨᱟᱹ ᱜᱤᱧ ᱠᱟᱵᱷᱟᱨ ᱟᱠᱟᱫᱼᱟ᱾ ᱩᱱᱤ ᱱᱚᱜᱼᱚᱭ ᱡᱮᱢᱚᱱ ᱚᱱᱟ ᱪᱮᱫ ᱦᱟᱸᱜ, ᱚᱱᱟ ᱫᱟᱸᱥᱟᱭ ᱚᱠᱛᱚ, ᱩᱱᱤ ᱚᱥᱥᱤᱱᱤ ᱠᱩᱢᱟᱨ ᱦᱟᱸᱥᱫᱟ ᱢᱤᱫᱴᱮᱱ ᱚᱱᱟ ᱫᱟᱸᱥᱟᱭ ᱦᱩᱫᱩᱲ ᱫᱩᱨᱜᱟᱹ ᱵᱟᱠᱷᱨᱟ ᱛᱮ ᱠᱟᱛᱷᱟᱭ ᱫᱚᱦᱚ ᱟᱠᱟᱫᱼᱟ᱾ ᱤᱧ ᱦᱟᱸᱜ ᱤᱧ ᱮᱢ ᱟᱠᱟᱫᱼᱟ, ᱩᱱᱤ ᱫᱚ ᱟᱡ ᱵᱟᱵᱟ ᱠᱟᱱᱟᱭ ᱱᱤᱡᱮ᱾ ᱟᱨ ᱩᱱᱤ ᱫᱚ, ᱩᱱᱤ ᱠᱩᱲᱤ ᱜᱤᱫᱽᱨᱟᱹ ᱫᱚ ᱩᱱᱤ ᱨᱮᱱ ᱠᱩᱲᱤ ᱜᱤᱫᱽᱨᱟᱹ ᱠᱟᱱᱟᱭ᱾ ᱟᱫᱚ ᱚᱱᱟ ᱠᱟᱛᱷᱟ ᱫᱚ ᱡᱟᱦᱟᱸᱭ ᱨᱚᱲ ᱟᱠᱟᱫ, ᱚᱱᱟᱜᱤᱧ ᱠᱟᱵᱷᱟᱨ ᱟᱠᱟᱫᱼᱟ᱾ ᱟᱫᱚ ᱛᱤᱱ ᱥᱚᱢᱚᱭ ᱨᱚᱯᱚᱲ ᱦᱩᱭ ᱞᱮᱱᱟ, ᱱᱚᱜᱼᱚᱭ ᱡᱮ ᱥᱟᱨᱱᱟ ᱫᱷᱚᱨᱚᱢ ᱢᱤᱫᱴᱮᱡ ᱥᱟᱜᱟᱲ ᱨᱚᱛᱷ ᱠᱚ ᱩᱰᱩᱠ ᱞᱮᱫᱟ, ᱟᱫᱚ ᱩᱱ ᱥᱚᱢᱚᱭ ᱚᱸᱰᱮ ᱦᱟᱸᱜ ᱢᱤᱰᱤᱭᱟ ᱞᱮᱠᱟᱛᱮ ᱤᱧ ᱦᱚᱸᱠᱚ ᱱᱮᱣᱛᱟ ᱞᱤᱫᱤᱧ ᱜᱮᱭᱟ, ᱟᱨ ᱤᱧ ᱢᱟᱧ ᱯᱟᱲᱦᱟᱜ ᱠᱟᱱ ᱛᱟᱦᱮᱸ ᱠᱟᱱᱟ ᱟᱭᱥᱮᱠ ᱨᱮ᱾ ᱛᱟᱦᱚᱞᱮ ᱪᱚᱞᱚ ᱟᱢ ᱦᱚᱸ ᱥᱟᱶᱛᱟ ᱥᱚᱢᱟᱡᱽ ᱮᱢ ᱵᱩᱡᱟ, ᱟᱛᱳ ᱴᱚᱞᱟ ᱠᱚᱢ ᱧᱮᱞᱟ ᱟᱨ ᱢᱤᱰᱤᱭᱟ ᱠᱟᱱᱟᱢ᱾ ᱛᱟᱦᱚᱞᱮ ᱚᱱᱠᱟ ᱞᱮᱠᱟᱛᱮ ᱤᱧ ᱦᱚᱸ ᱩᱱᱟᱹᱜ ᱜᱟᱱ ᱫᱚ ᱵᱟᱹᱧ ᱵᱟᱲᱟᱭᱟ ᱡᱮ ᱪᱮᱫ ᱠᱟᱱᱟ ᱵᱟᱝ ᱠᱟᱱᱟ᱾ ᱟᱫᱚ ᱩᱱᱤ, ᱟᱹᱞᱤᱧ ᱦᱚᱸ ᱢᱤᱫ ᱛᱮ ᱩᱱᱠᱩ ᱚᱲᱟᱜ ᱤᱧ ᱛᱟᱦᱮᱸ ᱠᱟᱱᱟ, ᱡᱚᱛᱚ ᱠᱤᱪᱷᱩ ᱠᱟᱹᱫᱟᱹᱧ, ᱟᱫᱚ ᱡᱟᱦᱟᱸ ᱠᱟᱛᱷᱟᱧ ᱨᱟᱠᱟᱵ ᱟᱠᱟᱫᱟ, ᱡᱚᱛᱚ ᱠᱟᱛᱷᱟ ᱜᱮ ᱢᱮᱱᱟᱜᱼᱟ᱾ ᱩᱱᱤ ᱦᱚᱸ ᱵᱟᱭ ᱢᱮᱱ ᱫᱟᱲᱮᱭᱟᱜᱼᱟ ᱠᱟᱴ ᱠᱟᱫᱟ᱾ ᱵᱟᱨᱭᱟ ᱵᱚᱪᱷᱚᱨ ᱨᱮᱱᱟᱜ ᱵᱷᱤᱰᱤᱭᱳ, ᱢᱟᱱᱮ ᱯᱨᱚᱛᱷᱚᱢ ᱵᱚᱪᱷᱚᱨ ᱦᱟᱸᱜ ᱚᱱᱠᱟ ᱦᱩᱭ ᱞᱮᱱᱟ, ᱚᱱᱟ ᱫᱚ ᱦᱟᱸᱜ ᱵᱟᱝ ᱦᱩᱭ ᱠᱟᱱᱟ᱾ ᱵᱟᱱᱟᱨ ᱵᱚᱪᱷᱚᱨ ᱨᱮᱱᱟᱜ ᱵᱷᱤᱰᱤᱭᱳ ᱠᱟᱣᱩᱱᱴᱤᱝ ᱠᱟᱛᱮ ᱢᱤᱫ ᱵᱚᱪᱷᱚᱨ ᱛᱮ ᱟᱲᱟᱜ ᱦᱩᱭ ᱠᱟᱱᱟ᱾ ᱚᱱᱟ ᱫᱚ ᱟᱡ ᱦᱚᱸ ᱵᱟᱭ ᱢᱮᱱ ᱫᱟᱲᱮᱭᱟᱜᱼᱟ ᱡᱮᱢ ᱜᱮᱫ ᱟᱠᱟᱫ ᱛᱤᱧᱟᱹ᱾ ᱛᱚᱵᱮ ᱦᱮᱸ ᱢᱮᱱᱟᱭ ᱡᱮ ᱟᱢ ᱥᱟᱨᱱᱟ ᱫᱷᱚᱨᱚᱢ ᱞᱮᱠᱟᱛᱮ ᱠᱟᱛᱷᱟ ᱠᱩᱠᱞᱤ ᱠᱚᱢ ᱫᱚᱦᱚᱭᱮᱫᱟ, ᱱᱚᱣᱟ ᱫᱚ ᱦᱚᱭᱛᱳᱭ ᱢᱮᱱ ᱫᱟᱲᱮᱭᱟᱜᱼᱟ᱾ ᱵᱟᱵᱟ, ᱚᱱᱟ ᱯᱩᱨᱟᱹ ᱵᱷᱤᱰᱤᱭᱳ ᱫᱚ ᱦᱚᱭᱛᱳ ᱢᱮᱱᱟᱜᱼᱟ, ᱠᱤᱱᱛᱩ ᱚᱸᱰᱮ ᱠᱤᱪᱷᱩᱴᱟ ᱮᱠᱴᱩ ᱚᱸᱰᱮ ᱩᱱᱤᱭᱟᱜ ᱨᱚᱲ ᱛᱮᱫ ᱫᱚ ᱢᱟᱱᱮ ᱚᱱᱠᱟ ᱠᱟᱴ ᱟᱣᱩᱴ ᱠᱟᱛᱮ ᱜᱮ ᱚᱸᱰᱮ ᱢᱤᱫᱴᱟᱝ ᱤᱭᱟᱹ ᱠᱟᱱᱟ, ᱚᱱᱟ ᱫᱚ ᱴᱷᱤᱠ ᱚᱱᱟ ᱠᱟᱛᱷᱟ ᱫᱚ᱾ ᱟᱨ ᱩᱱᱤ ᱦᱚᱸ ᱦᱚᱭᱛᱳ ᱩᱱᱟᱹᱜ ᱜᱟᱱ ᱵᱟᱭ ᱵᱟᱲᱟᱭᱟ ᱥᱟᱶᱛᱟ ᱨᱮᱱᱟᱜ ᱟᱜᱟᱢ ᱱᱟᱜᱟᱢ, ᱡᱟᱦᱟᱸ ᱛᱤᱱᱟᱹᱜ ᱯᱟᱲᱦᱟᱣ ᱟᱠᱟᱫᱼᱟ, ᱯᱤ ᱳ ᱵᱳᱨᱰᱤᱝ ᱟᱜ ᱡᱟᱦᱟᱸ ᱛᱤᱱᱟᱹᱜ ᱟᱡ ᱯᱟᱲᱦᱟᱣ ᱟᱠᱟᱫ ᱟᱭ, ᱩᱱᱤ ᱚᱱᱟᱜᱮᱭ ᱢᱮᱱᱮᱫᱼᱟ᱾ ᱟᱨ ᱚᱱᱟ ᱛᱮᱜᱮᱭ ᱢᱮᱱ ᱞᱮᱫᱼᱟ ᱡᱮ ᱟᱢᱮᱢ ᱵᱟᱲᱟᱭᱟ ᱥᱮ ᱵᱟᱲᱟᱭᱟᱯᱮ ᱡᱮ ᱦᱟᱺᱰᱤ ᱨᱮᱱᱟᱜ ᱜᱟᱵᱮ ᱪᱮᱫ ᱠᱟᱱᱟ? ᱟᱫᱚ ᱡᱟᱦᱟᱸ ᱠᱟᱛᱷᱟ ᱞᱟᱹᱭ ᱞᱟᱹᱜᱤᱫ, ᱯᱩᱨᱟᱹᱣ ᱞᱟᱹᱜᱤᱫ, ᱞᱟᱹᱭ ᱞᱟᱹᱜᱤᱫ, ᱞᱟᱹᱭ ᱞᱟᱹᱜᱤᱫ, ᱚᱱᱟ ᱜᱮᱛᱚ ᱢᱩᱥᱠᱤᱞᱚᱜᱼᱟ ᱟᱵᱚᱣᱟᱜ ᱨᱚᱲ ᱛᱮ᱾ ᱤᱧ ᱨᱟᱹᱯᱩᱫ ᱦᱚᱪᱚᱧᱟ᱾ ᱟᱫᱚ ᱚᱱᱠᱟ ᱞᱟᱹᱭ ᱞᱟᱹᱭᱛᱮ ᱩᱱᱤ ᱦᱚᱸ ᱦᱚᱭᱛᱳ ᱠᱚᱱᱯᱷᱤᱰᱮᱱᱥ ᱵᱟᱭ ᱧᱟᱢᱮᱜᱼᱟ ᱡᱮ ᱤᱧ ᱯᱩᱨᱟᱹᱴᱟ ᱯᱩᱥᱴᱟᱹᱣ ᱪᱮᱫ ᱤᱧ ᱨᱚᱲᱟ᱾ ᱩᱱᱤ ᱦᱚᱸ ᱜᱤᱛᱟᱹᱫ ᱜᱤᱛᱟᱹᱫ ᱮ ᱨᱚᱲᱮᱜᱼᱟ, ᱞᱤᱸᱵᱩᱫ ᱞᱤᱸᱵᱩᱫ ᱛᱮ ᱨᱚᱲᱮᱜᱼᱟ᱾ ᱚᱱᱟ ᱠᱷᱟᱹᱛᱤᱨ ᱦᱚᱭᱛᱳ ᱟᱢ ᱱᱚᱝᱠᱟᱢ ᱢᱚᱱᱮᱭᱮᱜᱼᱟ ᱡᱮ ᱥᱚᱢᱯᱩᱨᱱᱚ ᱵᱟᱝ ᱨᱟᱠᱟᱵ ᱟᱠᱟᱱᱟ᱾ ᱟᱫᱚ ᱡᱟᱭᱦᱳᱠ, ᱩᱱᱤ ᱫᱚ ᱠᱷᱩᱵ ᱥᱚᱢᱵᱷᱚᱵᱚᱛᱚ ᱞᱟᱹᱭ ᱠᱟᱜᱼᱟ, ᱥᱟᱞᱠᱷᱟᱱ ᱢᱩᱨᱢᱩ ᱪᱮᱫ ᱮ ᱞᱟᱹᱭᱮᱜᱼᱟ ᱵᱟᱲᱟᱭᱟᱢ? ᱥᱟᱞᱠᱷᱟᱱ ᱢᱩᱨᱢᱩ ᱪᱮᱫ ᱞᱟᱹᱭᱫᱟ ᱵᱟᱲᱟᱭᱟᱢ? ᱥᱟᱞᱠᱷᱟᱱ ᱢᱩᱨᱢᱩ ᱪᱮᱫ ᱞᱟᱹᱭᱫᱟ ᱵᱟᱲᱟᱭᱟᱢ? ᱱᱚᱜᱼᱚ ᱱᱟ ᱠᱟᱛᱷᱟ ᱜᱮ ᱦᱚᱭᱛᱳ ᱨᱤᱯᱤᱴ ᱨᱤᱯᱤᱴ ᱠᱚ ᱤᱭᱟᱹ ᱠᱟᱫᱟ᱾ ᱦᱮᱸ, ᱥᱚᱢᱵᱷᱚᱵᱚᱛᱚ ᱱᱚᱣᱟ ᱜᱮ ᱠᱟᱛᱷᱟ ᱫᱚ᱾ ᱦᱳᱭ, ᱟᱫᱚ ᱡᱟᱭᱦᱳᱠ, ᱡᱟᱦᱟᱸ ᱞᱮᱠᱟ ᱜᱮ, ᱟᱫᱚ ᱟᱹᱰᱤ ᱵᱮᱥ ᱠᱟᱛᱷᱟ ᱠᱚᱵᱚᱱ ᱨᱚᱯᱚᱲᱮᱱ ᱜᱮᱭᱟ, ᱟᱨ ᱤᱧᱟᱹᱜ ᱦᱚᱸ ᱱᱚᱣᱟ ᱠᱚ ᱵᱷᱩᱞ ᱥᱩᱫᱷᱨᱟᱹᱣ ᱤᱧ ᱦᱚᱸ ᱫᱚᱨᱠᱟᱨ ᱠᱟᱱᱟ, ᱠᱟᱨᱚᱱ ᱤᱧ ᱢᱟ ᱦᱟᱸᱜ ᱥᱟᱶᱛᱟ ᱨᱮᱱᱟᱜ ᱜᱤᱧ ᱨᱟᱠᱟᱵᱮᱜᱼᱟ᱾ ᱡᱩᱫᱤ ᱵᱷᱟᱞᱮ ᱦᱩᱭᱩᱜ ᱠᱷᱟᱱ ᱥᱟᱶᱛᱟ ᱨᱮᱱᱟᱜ ᱜᱮ ᱵᱷᱟᱞᱮ ᱦᱩᱭᱩᱜᱼᱟ, ᱟᱨ ᱥᱟᱶᱛᱟ ᱨᱮᱱᱟᱜ ᱵᱟᱹᱲᱤᱡ ᱥᱮ ᱵᱚᱰᱮ ᱦᱩᱭᱩᱜ ᱠᱷᱟᱱ ᱤᱧ ᱜᱤᱧ ᱵᱟᱹᱲᱤᱡ ᱦᱚᱧ ᱫᱟᱲᱮᱭᱟᱜᱼᱟ, ᱠᱟᱨᱚᱱ ᱤᱧ ᱡᱟᱦᱟᱸ ᱞᱮᱠᱟᱧ ᱯᱨᱚᱪᱟᱨᱮᱜᱼᱟ᱾ ᱟᱫᱚ ᱚᱠᱟᱴᱟᱜ ᱡᱩᱛᱩᱜ ᱠᱟᱱᱟ ᱵᱟᱝ ᱡᱩᱛᱩᱜ ᱠᱟᱱᱟ, ᱚᱱᱟ ᱫᱚ ᱟᱯᱮ ᱜᱮᱯᱮ ᱵᱩᱡᱽ ᱫᱟᱲᱮᱭᱟᱜᱼᱟ, ᱠᱚᱢᱯᱮᱭᱟᱨ ᱦᱚᱲ ᱫᱚ ᱟᱯᱮ ᱫᱤᱥᱚᱢ ᱦᱚᱲ ᱜᱮ᱾ ᱟᱫᱚ ᱢᱟ, ᱱᱚᱝᱠᱟ ᱤᱧ ᱦᱚᱸ ᱢᱤᱫᱴᱮᱱ ᱡᱳᱜᱟᱡᱳᱜᱽ ᱟᱹᱧ ᱯᱮ ᱡᱮ ᱥᱚᱢᱟᱭ ᱠᱤᱥᱠᱩ ᱜᱚᱢᱠᱮ ᱥᱟᱞᱟᱜ ᱦᱚᱸ ᱡᱟᱛᱮᱧ ᱫᱩᱲᱩᱵ ᱫᱟᱲᱮᱭᱟᱜᱼᱟ᱾ ᱡᱟᱦᱟᱸ ᱞᱮᱠᱟ ᱯᱮ ᱞᱟᱹᱭ ᱠᱮᱫ, ᱡᱟᱦᱟᱸ ᱥᱴᱮᱴ ᱠᱚᱨᱮ ᱢᱮᱱᱟᱜ ᱠᱚᱣᱟ ᱟᱵᱚᱨᱮᱱ ᱥᱟᱹᱨᱤ ᱫᱷᱚᱨᱚᱢ ᱦᱚᱲ ᱠᱚ, ᱩᱱᱠᱩ ᱪᱤᱠᱟᱹᱛᱤᱧ ᱨᱚᱯᱚᱲ ᱫᱟᱲᱮᱭᱟᱜᱼᱟ, ᱩᱱᱠᱩᱣᱟᱜ ᱥᱴᱮᱴᱢᱮᱱᱴ ᱦᱚᱸᱧ ᱦᱟᱛᱟᱣᱟ, ᱚᱠᱟ ᱞᱮᱠᱟ ᱨᱮ ᱢᱮᱱᱟᱜ ᱯᱮᱭᱟ ᱵᱟᱹᱱᱩᱜ ᱯᱮᱭᱟ, ᱱᱚᱣᱟ ᱫᱚ ᱟᱯᱮ ᱠᱚᱣᱟᱜ ᱛᱟᱞᱟᱛᱮ ᱦᱩᱭ ᱫᱟᱲᱮᱭᱟᱜᱼᱟ᱾ ᱦᱳᱭ, ᱱᱚᱜᱼᱚ ᱱᱟ ᱜᱮ ᱠᱟᱛᱷᱟ ᱫᱚ, ᱟᱢ ᱫᱚ ᱡᱚᱛᱚ ᱦᱚᱲ ᱠᱚᱣᱟᱜ ᱥᱴᱮᱴᱢᱮᱱᱴ ᱦᱟᱛᱟᱣ᱾ ᱦᱮᱸ, ᱱᱤᱭᱟᱹ ᱜᱮ ᱠᱟᱛᱷᱟ ᱫᱚ᱾